ᱵᱤᱨ ᱥᱩᱠᱨᱤ ᱪᱮᱫ ᱞᱮᱠᱟᱱᱟᱜ ᱛᱟᱦᱮᱱ ᱠᱟᱱᱟ, ᱚᱱᱟ ᱟᱨ ᱩᱱᱤ ᱵᱤᱨ ᱥᱩᱠᱨᱤᱭᱟᱜ ᱜᱮ ᱛᱤᱦᱤᱧ ᱫᱚᱵᱚᱱ ᱠᱮᱠᱚᱭᱟ᱾ ᱪᱮᱠᱟᱭᱟᱵᱚᱱ? ᱠᱮᱠᱚᱭᱟᱵᱚᱱ᱾ ᱛᱚ ᱭᱟᱨ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸᱯᱮ ᱧᱮᱞ ᱫᱟᱲᱮᱭᱟᱹᱧ ᱠᱟᱱ ᱜᱮᱭᱟ, ᱱᱟᱯᱟᱭ ᱜᱮ ᱟᱨ ᱡᱷᱟᱠᱟᱥ ᱨᱮᱜᱮ ᱢᱤᱱᱟᱹᱧᱟ᱾ ᱟᱨ ᱟᱯᱮ ᱦᱚᱸ ᱵᱮᱥ ᱱᱟᱯᱟᱭ ᱛᱮ ᱛᱟᱦᱮᱸ ᱠᱚᱜ ᱯᱮ᱾ ᱛᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱟᱲᱟᱭ ᱦᱚᱪᱚ ᱵᱚᱱᱟᱹᱧ ᱥᱮᱧ ᱞᱟᱹᱭ ᱟᱵᱚᱱᱟ ᱡᱮ ᱵᱚᱞᱮ ᱯᱟᱹᱦᱤᱞ ᱨᱮ ᱢᱤᱫᱴᱟᱝ ᱵᱤᱨ ᱥᱩᱠᱨᱤ ᱵᱚᱱ ᱧᱮᱞ ᱠᱮᱫᱮᱭᱟ, ᱡᱟᱦᱟᱸ ᱫᱚ ᱢᱤᱫ ᱠᱟᱛᱷᱟ ᱛᱮ ᱢᱮᱱ ᱜᱟᱱᱚᱜᱼᱟ ᱚᱞᱪᱤᱠᱤ ᱵᱤᱨᱳᱫᱷᱤ, ᱰᱩᱯᱞᱤᱠᱮᱴ ᱥᱟᱱᱛᱟᱞ, ᱠᱷᱟᱹᱴᱤ ᱤᱝᱨᱮᱡᱽ ᱠᱤ ᱚᱞᱟᱫ᱾ ᱴᱷᱤᱠ ᱜᱮᱭᱟ, ᱛᱚ ᱱᱩᱭᱟᱜ ᱠᱟᱛᱷᱟ ᱜᱤᱧ ᱞᱟᱹᱭ ᱯᱮᱭᱟ ᱜᱟᱛᱮ ᱠᱚ, ᱩᱱᱤᱭᱟᱜ ᱠᱟᱛᱷᱟ ᱡᱟᱦᱟᱸ ᱠᱟᱱᱟ ᱟᱸᱡᱚᱢᱟᱵᱚᱱ ᱟᱨ ᱜᱷᱟᱴᱮ ᱜᱷᱟᱴᱮ ᱡᱟᱵᱟᱵ ᱵᱚᱱ ᱮᱢ ᱤᱫᱤᱭᱟ᱾ ᱠᱚᱢ ᱵᱮᱥᱤ ᱛᱷᱚᱲᱟ ᱨᱳᱥᱴᱤᱝ ᱴᱟᱭᱤᱯ, ᱯᱷᱟᱱᱤ ᱴᱟᱭᱤᱯ ᱦᱚᱸ ᱢᱮᱱᱟᱜ ᱜᱮᱭᱟ, ᱢᱟᱡᱟ ᱯᱮ ᱟᱹᱭᱠᱟᱹᱣᱟ᱾ ᱚᱱᱟᱛᱤᱧ ᱢᱮᱱᱟ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱴᱷᱤᱠ ᱜᱮᱭᱟ, ᱪᱚᱞᱚ ᱮᱱᱠᱷᱟᱱ ᱜᱟᱛᱮ ᱠᱚ, ᱪᱮᱫ ᱯᱮ ᱠᱚᱭᱚᱜ ᱠᱟᱜᱼᱟ? ᱟᱯᱮᱭᱟᱜ ᱡᱟᱦᱟᱸ ᱚᱲᱮᱡ ᱛᱚᱯᱟᱜ ᱦᱮᱰᱯᱷᱳᱱ ᱥᱟᱛᱷᱤ ᱠᱚᱨᱮ ᱯᱮ ᱨᱮᱵᱮᱫ ᱵᱟᱲᱟ ᱠᱟᱜᱼᱟ, ᱚᱱᱟ ᱟᱹᱜᱩ ᱠᱟᱛᱮ ᱴᱩᱠ ᱠᱟᱛᱮ ᱞᱟᱜᱟᱣ ᱵᱟᱲᱟ ᱜᱚᱫ ᱯᱮ ᱟᱨ ᱱᱚᱣᱟ ᱵᱷᱤᱰᱤᱭᱳ ᱨᱮᱱᱟᱜ ᱢᱟᱡᱟ ᱞᱩᱴᱟᱹᱣ ᱯᱮ᱾ ᱢᱟᱱᱮ ᱫᱷᱚᱨᱚᱢ ᱜᱩᱨᱩᱭ ᱞᱟᱹᱭᱟᱜ ᱠᱟᱱᱟ᱾ ᱚᱞᱪᱤᱠᱤ ᱥᱟᱯᱳর্ᱴᱟᱨ ᱜᱮ ᱠᱟᱹᱯᱷᱤ᱾ ᱫᱷᱚᱨᱚᱢ ᱜᱩᱨᱩ ᱫᱚ ᱪᱮᱫ ᱮᱢ ᱠᱟᱛᱷᱟᱭᱮᱫᱟ? ᱫᱷᱚᱨᱚᱢ ᱜᱩᱨᱩ ᱡᱩᱫᱤ ᱠᱚ ᱦᱮᱡ ᱞᱮᱱᱠᱷᱟᱡ ᱢᱟ ᱯᱮᱱᱴ ᱨᱮᱠᱚ ᱟᱰᱩ ᱦᱚᱪᱚ ᱯᱮ ᱟᱯᱮ ᱢᱟ᱾ ᱤᱧᱟᱹᱜ ᱡᱟᱦᱟᱸ ᱮᱱᱥᱟᱨ ᱠᱟᱱᱟ, ᱤᱧᱟᱹᱜ ᱮᱱᱥᱟᱨ ᱮᱢ ᱠᱟᱛᱮ ᱜᱮ ᱟᱯᱮ ᱯᱮ ᱛᱷᱟᱨ ᱛᱷᱟᱨᱟᱣ ᱟᱲᱩ ᱟᱲ ᱠᱟᱱᱟ, ᱛᱷᱟᱨ ᱛᱷᱟᱨᱟᱣ ᱜᱟᱹᱲ ᱢᱟᱨᱟᱣ ᱟᱲ ᱠᱟᱱᱟ ᱯᱮ᱾ ᱫᱷᱚᱨᱚᱢ ᱜᱩᱨᱩ, ᱫᱷᱚᱨᱚᱢ ᱜᱩᱨᱩ ᱨᱮᱱᱟᱜ ᱮᱢ ᱵᱟᱛ ᱮᱫ ᱠᱟᱱᱟ᱾ ᱫᱷᱚᱨᱚᱢ ᱜᱩᱨᱩ ᱦᱮᱡ ᱞᱮᱱᱠᱷᱟᱡ ᱟᱯᱮ ᱠᱚ ᱥᱟᱢᱟᱝ ᱨᱮ ᱟᱰᱩ ᱮᱲᱟᱢ ᱱᱟᱦᱟᱜ᱾ ᱡᱟᱵᱟᱵ ᱤᱧ ᱮᱢ ᱞᱮᱫᱟ ᱡᱮ ᱵᱚᱞᱮ ᱫᱩᱱᱤᱭᱟᱹ ᱨᱮ, ᱫᱤᱥᱚᱢ ᱨᱮ, ᱣᱟᱨᱞᱰ ᱨᱮ, ᱱᱚᱣᱟ ᱵᱤᱥᱥᱚ ᱨᱮ ᱡᱚᱛᱚ ᱠᱷᱚᱡ ᱞᱟᱹᱴᱩ ᱵᱷᱟᱜᱽᱣᱟᱱ ᱫᱚ ᱠᱟᱱᱟᱭ ᱢᱟᱨᱟᱝ ᱵᱩᱨᱩ᱾ ᱯᱮ ᱟᱸᱡᱚᱢ ᱠᱮᱫᱟ, ᱟᱹᱰᱤ ᱢᱚᱡᱽ ᱛᱮᱯᱮ ᱟᱸᱡᱚᱢ ᱠᱮᱫᱟ ᱥᱮ ᱟᱢ ᱦᱚᱸᱢ ᱟᱸᱡᱚᱢ ᱠᱮᱫᱟ ᱚᱠᱚᱭᱴᱟᱜ ᱵᱟᱠᱷᱨᱟ ᱠᱟᱱᱟ ᱵᱷᱤᱰᱤᱭᱳ? ᱛᱚ ᱵᱚᱭᱦᱟ ᱠᱚ, ᱚᱠᱚᱭᱟᱜ ᱪᱮᱫ ᱚᱠᱟᱛ ᱢᱮᱱᱟᱜᱼᱟ ᱥᱮ ᱪᱮᱫ ᱞᱮᱠᱟ ᱢᱮᱱᱟᱜᱼᱟ ᱥᱮ ᱚᱠᱚᱭ ᱪᱮᱫ ᱞᱮᱠᱟᱭ ᱵᱩᱡᱷᱟᱹᱣ ᱠᱮᱫᱟ, ᱚᱱᱟ ᱵᱚᱱ ᱧᱮᱞ ᱠᱮᱜᱼᱟ᱾ ᱛᱚ ᱜᱟᱛᱮ ᱠᱚ, ᱟᱯᱮ ᱵᱷᱤᱰᱤᱭᱳ ᱠᱞᱤᱯ ᱯᱮ ᱧᱮᱞ ᱠᱮᱫᱟ ᱟᱨ ᱯᱮ ᱵᱩᱡᱷᱟᱹᱣ ᱠᱮᱫᱟ ᱦᱚᱭᱛᱳ ᱡᱮ ᱵᱚᱞᱮ ᱤᱧ ᱚᱠᱟ ᱞᱮᱠᱟ ᱢᱟᱨᱟᱝ ᱵᱩᱨᱩ ᱨᱮᱱᱟᱜ ᱠᱟᱛᱷᱟᱧ ᱞᱟᱹᱭ ᱠᱮᱫᱟ, ᱩᱱᱤ ᱫᱚ ᱚᱠᱟ ᱥᱮᱫ ᱠᱟᱛᱷᱟᱭ ᱚᱨ ᱤᱫᱤ ᱠᱮᱫᱟ᱾ ᱠᱟᱛᱷᱟ ᱯᱮ ᱵᱩᱡᱷᱟᱹᱣ ᱫᱟ? ᱛᱟᱨ ᱢᱟᱱᱮ ᱱᱩᱭ ᱴᱷᱮᱱ ᱫᱚ ᱠᱳᱱᱳ ᱚᱯᱥᱮᱱ ᱜᱮ ᱵᱟᱹᱱᱩᱜᱼᱟ, ᱠᱳᱱᱳ ᱢᱟᱱᱮ ᱰᱟᱦᱟᱨ ᱜᱮ ᱵᱟᱹᱱᱩᱜᱼᱟ, ᱪᱮᱫ ᱡᱟᱵᱟᱵ ᱮ ᱮᱢᱟ, ᱪᱮᱫ ᱡᱟᱵᱟᱵ ᱵᱟᱭ ᱮᱢᱟ᱾ ᱱᱩᱭ ᱢᱟᱱᱮ ᱩᱱᱤᱭᱟᱜ ᱫᱤᱢᱟᱜᱽ ᱢᱟᱱᱮ ᱠᱟᱹᱢᱤ ᱜᱮ ᱵᱟᱭ ᱠᱟᱹᱢᱤᱭᱮᱫᱟ᱾ ᱩᱱᱤ ᱫᱚ ᱪᱮᱫ ᱡᱮ ᱢᱮᱱᱟ, ᱪᱮᱫ ᱡᱮ ᱵᱟᱝ, ᱟᱡ ᱦᱚᱸ ᱴᱮᱨ ᱵᱟᱭ ᱧᱟᱢ ᱮᱫᱟ᱾ ᱠᱟᱨᱚᱱ ᱤᱧ ᱢᱮᱱᱮᱫ ᱠᱟᱱᱟ, ᱱᱚᱣᱟ ᱫᱷᱟᱹᱨᱛᱤ ᱨᱮᱱ, ᱱᱚᱣᱟ ᱣᱟᱨᱞᱰ ᱨᱮᱱ, ᱱᱚᱣᱟ ᱵᱤᱥᱥᱚ ᱨᱮᱱ, ᱱᱚᱣᱟ ᱯᱨᱤᱛᱷᱤᱵᱤ ᱨᱮᱱ ᱡᱮ ᱵᱷᱟᱜᱽᱣᱟᱱ ᱫᱚ ᱚᱠᱚᱭ ᱠᱟᱱᱟ? ᱤᱧ ᱢᱮᱱ ᱠᱮᱫᱟ ᱢᱟᱨᱟᱝ ᱵᱩᱨᱩ ᱠᱟᱱᱟᱭ᱾ ᱱᱟᱦᱟᱜ ᱱᱚᱣᱟ ᱢᱟᱨᱟᱝ ᱵᱩᱨᱩ ᱡᱟᱵ ᱤᱧ ᱨᱚᱲ ᱠᱮᱫᱟ, ᱩᱱᱤ ᱠᱟᱛᱷᱟᱭ ᱜᱟᱸᱡᱮᱲ ᱜᱚᱫ ᱠᱟᱫᱟ᱾ ᱩᱱᱤᱭ ᱢᱮᱱᱫᱟ ᱚᱠᱚᱭᱟᱜ ᱛᱤᱱᱟᱹᱜ ᱚᱠᱟᱛ ᱢᱮᱱᱟᱜᱼᱟ᱾ ᱛᱚ ᱤᱧ ᱚᱠᱟᱴᱟᱜ ᱤᱧ ᱠᱟᱛᱷᱟᱭᱮᱱᱟ ᱢᱟᱨᱟᱝ ᱵᱩᱨᱩᱣᱟᱜ, ᱛᱚ ᱚᱱᱟ ᱨᱮᱱᱟᱜ ᱡᱚᱵᱟᱵ ᱫᱚ ᱚᱠᱟᱨᱮᱢ ᱮᱢ ᱞᱮᱱᱟ? ᱟᱢ ᱢᱟ ᱡᱟᱵ ᱜᱮ ᱢᱟᱨᱟᱝ ᱵᱩᱨᱩᱣᱟᱜ ᱠᱟᱛᱷᱟᱧ ᱟᱸᱡᱚᱢᱟᱫ ᱢᱮᱭᱟ ᱥᱮᱢ ᱞᱟᱹᱭᱟᱫ ᱢᱮᱭᱟᱹᱧ ᱥᱮᱢ ᱟᱸᱡᱚᱢ ᱠᱮᱫᱟ, ᱚᱱᱟ ᱛᱟᱭᱚᱢ ᱟᱢ ᱫᱚ ᱦᱟᱱᱛᱮ ᱚᱠᱟᱛ ᱥᱮᱫ ᱮᱢ ᱪᱟᱞᱟᱣᱱᱟ᱾ ᱟᱢᱟᱜ ᱚᱠᱟᱛ ᱫᱚ ᱟᱹᱰᱤ ᱢᱚᱡᱽ ᱛᱮᱜᱮ ᱛᱮᱦᱮᱧᱤᱧ ᱩᱫᱩᱜ ᱟᱠᱚᱣᱟ᱾ ᱟᱢ ᱛᱟᱺᱜᱤ ᱨᱮ ᱛᱟᱦᱮᱱ ᱢᱮ᱾ ᱡᱩᱫᱤ ᱵᱷᱤᱰᱤᱭᱳᱢ ᱧᱮᱞᱮᱫ ᱠᱟᱱ ᱠᱷᱟᱡ, ᱛᱚ ᱟᱢ ᱵᱩᱡᱷᱟᱹᱣ ᱧᱟᱢᱟ ᱡᱮ ᱟᱢᱟᱜ ᱚᱠᱟᱛ ᱪᱮᱫ ᱠᱟᱱᱟ᱾ ᱟᱢ ᱦᱚᱸ ᱵᱟᱢ ᱵᱟᱲᱟᱭᱟ ᱦᱚᱭᱛᱳ, ᱟᱢᱟᱜ ᱚᱠᱟᱛ ᱛᱮᱦᱮᱧ ᱮᱢ ᱵᱩᱡᱷᱟᱹᱣ ᱧᱟᱢᱟ ᱱᱚᱣᱟ ᱵᱷᱤᱰᱤᱭᱳ ᱨᱮ᱾ ᱛᱚ ᱪᱚᱞᱚ ᱮᱱᱠᱷᱟᱱ ᱜᱟᱛᱮ ᱠᱚ, ᱱᱩᱭᱟᱜ ᱟᱥᱞᱤ ᱚᱠᱟᱛ ᱪᱮᱫ ᱠᱟᱱᱟ, ᱱᱩᱭᱟᱜ ᱚᱠᱟᱛ ᱜᱮ ᱛᱮᱦᱮᱧ ᱩᱫᱩᱜ ᱟᱵᱚᱱᱟ ᱥᱮᱧ ᱫᱮᱠᱷᱟᱣ ᱟᱵᱚᱱᱟ᱾ ᱛᱚ ᱩᱱᱤᱭᱟᱜ ᱚᱠᱟᱛ ᱱᱚᱣᱟ ᱱᱟᱠᱷᱟ ᱨᱮᱯᱮ ᱧᱮᱞ ᱫᱟᱲᱮᱭᱟᱜ ᱠᱟᱱ ᱜᱮᱭᱟ, ᱩᱱᱤᱭᱟᱜ ᱚᱠᱟᱛ ᱱᱚᱣᱟ ᱱᱟᱠᱷᱟ ᱨᱮᱯᱮ ᱧᱮᱞ ᱫᱟᱲᱮᱭᱟᱜ ᱠᱟᱱ ᱜᱮᱭᱟ ᱡᱮ ᱵᱚᱞᱮ ᱱᱩᱭ ᱢᱤᱫᱴᱟᱝ ᱥᱟᱫᱷᱟᱨᱚᱱ ᱞᱮᱵᱷᱟᱨ ᱠᱟᱱᱟᱭ, ᱥᱟᱫᱷᱟᱨᱚᱱ ᱞᱮᱵᱷᱟᱨ ᱠᱟᱱᱟᱭ᱾ ᱟᱨ ᱵᱩᱡᱷᱟᱹᱣᱮᱫ ᱠᱟᱱ ᱜᱮᱭᱟ ᱯᱮ ᱡᱮ ᱵᱚᱞᱮ ᱱᱩᱭ ᱫᱚ ᱡᱟᱦᱟᱸ ᱦᱮᱞᱢᱮᱴ ᱮ ᱦᱚᱨᱚᱜ ᱠᱟᱜᱼᱟ, ᱚᱱᱟ ᱦᱮᱞᱢᱮᱴ ᱫᱚ ᱠᱟᱱᱟ ᱱᱟᱦᱟᱜ ᱢᱤᱫᱴᱟᱝ ᱥᱟᱫᱷᱟᱨᱚᱱ ᱞᱮᱵᱟᱨᱟᱜ᱾ ᱟᱨ ᱱᱩᱭ ᱛᱤᱱᱟᱹᱜ ᱞᱟᱹᱴᱩ ᱞᱟᱹᱴᱩ ᱵᱤᱞᱰᱟᱯ ᱮ ᱮᱢ ᱮᱫᱟ, ᱤᱧ ᱫᱚ ᱦᱟᱝᱠᱟᱱ ᱚᱲᱟᱜ ᱨᱤᱧ ᱛᱟᱦᱮᱱᱟ, ᱤᱧ ᱫᱚ ᱱᱷᱟᱝᱠᱟᱱ ᱚᱲᱟᱜ ᱨᱤᱧ ᱛᱟᱦᱮᱱᱟ, ᱧᱮᱞᱮᱫ ᱠᱟᱱ ᱜᱮᱭᱟᱢ ᱯᱮ ᱤᱧᱟᱹᱜ ᱵᱟᱛᱷᱨᱩᱢ, ᱧᱮᱞᱮᱫ ᱠᱟᱱ ᱜᱮᱭᱟᱢ ᱤᱧᱟᱹᱜ ᱵᱮᱰᱥᱤᱴ, ᱥᱮ ᱤᱧᱟᱹᱜ ᱵᱮᱰ ᱯᱮ ᱧᱮᱞᱮᱫ ᱠᱟᱱ ᱜᱮᱭᱟ, ᱤᱧᱟᱹᱜ ᱯᱩᱨᱟᱹ ᱨᱩᱢ ᱮ ᱩᱫᱩᱜ ᱟᱵᱚᱱᱟ᱾ ᱛᱚ ᱚᱠᱚᱭ ᱠᱚ ᱦᱚᱲᱟᱜ ᱪᱮᱫ ᱜᱮ ᱵᱟᱝ ᱛᱟᱦᱮᱱᱟ, ᱚᱠᱚᱭ ᱠᱚ ᱦᱚᱲᱟᱜ ᱪᱮᱫ ᱚᱠᱟᱛ ᱦᱚᱸ ᱵᱟᱝ ᱛᱟᱦᱮᱱᱟ, ᱩᱱᱠᱩ ᱠᱚ ᱦᱚᱲ ᱱᱚᱝᱠᱟ ᱵᱤᱞᱰᱟᱯ ᱠᱚ ᱢᱟᱨᱟᱣ ᱵᱟᱲᱟᱭᱮᱫᱟ᱾ ᱡᱮᱢᱚᱱ ᱠᱤ ᱱᱩᱭᱟᱜ ᱜᱮ ᱯᱷᱩᱴᱮᱡᱽ ᱧᱮᱞ ᱛᱟᱭ ᱯᱮ, ᱪᱤᱛᱟᱹᱨ ᱧᱮᱞ ᱛᱟᱭ ᱯᱮ, ᱪᱮᱫ ᱦᱟᱞᱟᱛ ᱨᱮ ᱢᱮᱱᱟᱭ ᱱᱩᱭ ᱱᱤᱛᱚᱝ᱾ ᱪᱮᱫ ᱞᱮᱵᱷᱟᱨᱟᱜ ᱡᱟᱦᱟᱸ ᱦᱮᱞᱢᱮᱴ ᱠᱟᱱᱟ ᱦᱚᱨᱚᱜ ᱟᱠᱟᱫ, ᱟᱨ ᱵᱟᱨᱫᱤ ᱡᱟᱦᱟᱸ ᱠᱟᱱ ᱛᱟᱭᱟ ᱚᱱᱟ ᱦᱚᱸ ᱞᱮᱵᱷᱟᱨᱟᱜ ᱠᱟᱱ ᱜᱮᱭᱟ᱾ ᱱᱚᱣᱟ ᱱᱟᱠᱷᱟ ᱨᱮᱦᱚᱸ ᱯᱮ ᱧᱮᱞ ᱫᱟᱲᱮᱭᱟᱭ ᱠᱟᱱ ᱜᱮᱭᱟ, ᱩᱱᱤ ᱠᱟᱱ ᱜᱮᱭᱟᱭ᱾ ᱟᱨ ᱟᱵᱚ ᱪᱮᱫ ᱞᱟᱹᱭ ᱵᱚᱱ ᱠᱟᱱᱟ? ᱦᱩᱱᱟᱹᱜ ᱢᱮᱱᱟᱜ ᱛᱤᱧᱟ, ᱱᱩᱱᱟᱹᱜ ᱢᱮᱱᱟᱜ ᱛᱤᱧᱟ, ᱦᱩᱱᱟᱹᱜ ᱢᱮᱱᱟᱜ ᱛᱤᱧᱟ, ᱱᱩᱱᱟᱹᱜ ᱢᱮᱱᱟᱜ ᱛᱤᱧᱟ᱾ ᱟᱨᱮ ᱭᱟᱨ, ᱟᱢᱟᱜ ᱫᱚ ᱛᱟᱨ ᱢᱟᱱᱮ ᱪᱮᱫ ᱜᱮ ᱵᱟᱹᱱᱩᱜᱼᱟ᱾ ᱟᱢᱟᱜ ᱫᱚ ᱪᱮᱫ ᱜᱮ ᱵᱟᱹᱱᱩᱜᱼᱟ, ᱵᱩᱡᱷᱟᱹᱣ᱾ ᱟᱢ ᱫᱚ ᱠᱷᱟᱴᱟᱣ ᱠᱟᱛᱮᱢ ᱡᱚᱢ ᱮᱫᱟ, ᱫᱤᱱ ᱨᱮᱢ ᱠᱷᱟᱴᱟᱜ ᱠᱟᱱᱟ, ᱫᱤᱱ ᱨᱮ ᱟᱢ ᱡᱚᱢᱮᱫ ᱠᱟᱱᱟ, ᱵᱩᱡᱷᱟᱹᱣ ᱫᱟᱢ? ᱟᱢᱟᱜ ᱫᱚ ᱪᱮᱫ ᱜᱮ ᱵᱟᱹᱱᱩᱜᱼᱟ, ᱡᱟ ᱠᱟᱛᱷᱟ ᱵᱟᱛᱨᱟᱧ ᱟᱸᱡᱚᱢ ᱠᱮᱫ ᱛᱟᱢᱟ, ᱵᱩᱡᱷᱟᱹᱣ ᱠᱮᱫᱟᱢ? ᱟᱢᱟᱜ ᱚᱠᱟᱛ ᱫᱚ ᱱᱤᱱᱟᱹᱜ ᱜᱟᱱ ᱜᱮᱭᱟ᱾ ᱟᱢᱟᱜ ᱦᱩᱞᱤᱭᱟ ᱧᱮᱞ ᱛᱮᱜᱮ ᱵᱩᱡᱷᱟᱹᱜ ᱠᱟᱱᱟ, ᱟᱢᱟᱜ ᱦᱩᱞᱤᱭᱟ ᱪᱮᱫ ᱞᱮᱠᱟ ᱢᱮᱱᱟᱜᱼᱟ ᱢᱤᱫ ᱫᱚᱢ ᱧᱮᱞ ᱞᱮᱢ᱾ ᱟᱢᱟᱜ ᱦᱩᱞᱤᱭᱟ ᱪᱮᱫ ᱞᱮᱠᱟ ᱢᱮᱱᱟᱜᱼᱟ ᱧᱮᱞ ᱞᱮᱢ᱾ ᱟᱨ ᱟᱢ ᱵᱟᱲᱟ ᱵᱟᱲᱟᱢ ᱵᱟᱛᱮ ᱠᱟᱱᱟ, ᱵᱟᱲᱟ ᱵᱟᱲᱟ ᱵᱤᱞᱰᱟᱯ ᱮᱢ ᱢᱟᱨᱟᱣᱟᱜ ᱠᱟᱱᱟ᱾ ᱚᱱᱮ ᱦᱤᱱᱫᱤ ᱛᱮ ᱵᱟᱠᱚ ᱢᱮᱱ ᱠᱟᱜᱼᱟ, ᱵᱤᱱᱟᱥ ᱠᱟᱞᱮ ᱵᱤᱯᱨᱤᱛ ᱵᱩᱫᱽᱫᱷᱤ᱾ ᱛᱟᱨ ᱢᱟᱱᱮ ᱡᱚᱠᱷᱚᱱ ᱪᱟᱵᱟᱜ ᱚᱠᱛᱚ, ᱪᱟᱵᱟᱜ ᱥᱚᱢᱚᱭ ᱦᱤᱡᱩᱜᱼᱟ, ᱩᱱ ᱡᱚᱠᱷᱚᱡ ᱫᱚ ᱵᱩᱫᱽᱫᱷᱤ ᱫᱚ ᱩᱞᱴᱟᱹᱣ ᱛᱮ ᱪᱟᱞᱟᱜᱼᱟ᱾ ᱴᱷᱤᱠ ᱜᱮᱭᱟ, ᱴᱷᱤᱠ ᱱᱩᱭ ᱥᱟᱛᱮ ᱦᱚᱸ ᱱᱚᱝᱠᱟ ᱜᱮ ᱦᱩᱭ ᱠᱟᱱᱟ, ᱡᱮ ᱵᱚᱞᱮ ᱱᱩᱭᱟᱜ ᱫᱤᱢᱟᱜᱽ ᱜᱟᱲ ᱢᱟᱨᱟᱣ ᱪᱟᱵᱟᱣ ᱠᱟᱱ ᱛᱟᱭᱟ, ᱡᱮ ᱵᱚᱞᱮ ᱥᱳᱥᱟᱞ ᱢᱤᱰᱤᱭᱟ ᱨᱮ ᱪᱮᱫ ᱮ ᱢᱮᱱᱟ ᱵᱟᱭ ᱢᱮᱱᱟ ᱠᱮ ᱡᱟᱱᱮ ᱵᱟᱵᱟ᱾ ᱡᱟᱵ ᱤᱧ ᱢᱟᱨᱟᱝ ᱵᱩᱨᱩ ᱨᱮᱱᱟᱜ ᱤᱧ ᱠᱟᱛᱷᱟᱭᱮᱫ ᱠᱟᱱᱟ, ᱩᱱᱤ ᱫᱚ ᱚᱠᱟᱛ ᱨᱮᱱᱟᱜ ᱠᱟᱛᱷᱟᱜ ᱠᱟᱱᱟ, ᱛᱟᱦᱞᱮ ᱵᱩᱡᱷᱟᱹᱣᱮᱫ ᱠᱟᱱᱟ ᱯᱮ ᱛᱤᱱᱟᱹᱜ ᱜᱟᱱ ᱜᱟᱲ ᱢᱟᱨᱟᱣ ᱠᱟᱱ ᱛᱟᱭᱟ ᱱᱩᱭ ᱫᱤᱢᱟᱜᱽ ᱨᱮᱱᱟᱜ᱾ ᱛᱟᱛᱮ ᱯᱷᱮᱨ ᱟᱭᱟᱜ ᱪᱮᱱᱮᱞ ᱠᱷᱚᱡ ᱜᱮ ᱱᱚᱣᱟ ᱠᱞᱤᱯ ᱫᱚ ᱱᱟᱦᱟᱜ ᱤᱧ ᱦᱟᱛ ᱠᱟᱜᱼᱟ᱾ ᱟᱨᱦᱚᱸ ᱤᱧ ᱜᱮ ᱫᱮᱠᱷᱟᱣ ᱤᱧᱮ ᱢᱮᱱᱫᱟ᱾ ᱛᱟᱦᱞᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱡᱚ ᱫᱤᱠᱷᱛᱟ ᱦᱮ ᱣᱳ ᱦᱳᱛᱟ ᱱᱟᱦᱤ ᱦᱮ᱾ ᱡᱟᱦᱟᱸ ᱟᱢᱮᱢ ᱩᱫᱩᱜ ᱠᱮᱫᱟ ᱚᱱᱟ ᱫᱚ ᱪᱮᱫ ᱦᱚᱸ ᱵᱟᱝ ᱠᱟᱱᱟ᱾ ᱡᱚ ᱱᱟᱦᱤ ᱫᱤᱠᱷᱛᱟ ᱦᱮ ᱣᱳᱦᱤ ᱟᱥᱞᱤ ᱦᱳᱛᱟ ᱦᱮ᱾ ᱡᱟᱦᱟᱸ ᱞᱮᱠᱟ ᱟᱵᱚ ᱵᱚᱱ ᱧᱮᱞ ᱵᱟᱲᱟ ᱟᱠᱟᱫ ᱜᱮᱭᱟ, ᱠᱟᱱᱴᱷᱟᱲ ᱨᱮᱱᱟᱜ ᱡᱟᱦᱟᱸ ᱪᱚᱠᱟᱜ ᱛᱮᱫ ᱠᱟᱱᱟ, ᱟᱹᱰᱤ ᱨᱟᱸᱜᱟ ᱪᱚᱸᱜᱟ ᱜᱮᱭᱟ᱾ ᱟᱨ ᱵᱷᱤᱛᱤᱨ ᱨᱮᱱᱟᱜ ᱠᱚᱥᱟ ᱯᱮ ᱧᱮᱞ ᱠᱟᱜ ᱜᱮᱭᱟ ᱛᱚ, ᱛᱤᱱᱟᱹᱜ ᱦᱮᱲᱮᱢᱟ, ᱛᱤᱱᱟᱹᱜ ᱥᱤᱵᱤᱞᱟ᱾ ᱴᱷᱤᱠ ᱱᱚᱝᱠᱟ ᱜᱮ ऊपर से जो देखता है, वो अंदर से होता नहीं है। जो अंदर से जो होता है, बाहर से दिखता नहीं है, वही असली है। ᱟᱨ ᱯᱟᱦᱪᱟᱱ ᱨᱮᱢ ᱵᱟᱛ ᱮᱫ ᱠᱟᱱ ᱠᱷᱟᱡ ᱫᱚ, ᱛᱩᱞᱟᱹᱭ ᱞᱟᱹᱜᱤᱫ ᱢᱮᱱᱮᱫ ᱠᱟᱱ ᱠᱷᱟᱡ ᱫᱚ ᱛᱩᱞᱟᱹᱭᱟᱞᱟᱝ, ᱚᱱᱟ ᱞᱟᱹᱜᱤᱫ ᱳᱯᱮᱱ ᱪᱮᱞᱮᱧᱡᱽ ᱢᱮᱱᱟᱜ ᱛᱤᱧᱟ᱾ ᱢᱮᱱᱠᱷᱟᱡ ᱵᱟᱵᱟ ᱠᱮ ᱢᱟᱫᱷᱭᱚᱢ ᱠᱮ ᱫᱣᱟᱨᱟ ᱫᱚ ᱵᱟᱝ, ᱚᱱᱟ ᱦᱟᱲᱟᱢ ᱵᱟ ᱠᱚ ᱫᱚᱦᱚ ᱡᱤᱜᱟᱹᱥ ᱠᱟᱜ ᱪᱤᱡᱽ ᱨᱮᱫᱚ ᱵᱟᱝ, ᱟᱯᱱᱟᱨᱟᱜ, ᱟᱯᱱᱮ ᱫᱚᱢ ᱯᱮ, ᱟᱢᱟᱜ ᱪᱮᱫ ᱧᱩᱛᱩᱢ ᱠᱟᱱᱟ, ᱚᱱᱟ ᱫᱚᱢ ᱠᱮ ᱯᱨᱚᱯᱟᱨᱴᱤ ᱩᱫᱩᱜ ᱟᱹᱧ ᱢᱮ, ᱟᱨ ᱤᱧᱟᱹᱜ ᱤᱧ ᱩᱫᱩᱜ ᱟᱢ ᱠᱟᱱᱟ᱾ ᱳᱯᱮᱱ ᱪᱮᱞᱮᱧᱡᱽ ᱮᱢᱟᱢ ᱠᱟᱱᱟ᱾ ᱞᱟᱡᱟ ᱯᱟᱲᱟᱣ ᱠᱟᱛᱮ ᱞᱟᱱᱴᱟ ᱥᱮᱫ ᱞᱮᱠᱟ ᱢᱤᱫ ᱥᱮᱫ ᱨᱮᱢ ᱫᱟᱱᱟᱝᱚᱜᱼᱟ᱾ ᱟᱨ ᱯᱟᱸᱜᱟ ᱟᱞᱚᱢ ᱦᱟᱛᱟᱣᱟ᱾ ᱵᱟᱵᱟᱣᱟᱜ ᱨᱮ ᱮᱴᱟᱜ ᱦᱚᱲᱟᱜ ᱫᱚ ᱟᱞᱚᱢ ᱦᱚᱠ ᱟᱞᱚᱢ ᱡᱟᱢᱟᱣᱟ, ᱵᱩᱡᱷᱟᱹᱣ? ᱚᱱᱟ ᱠᱚ ᱢᱮᱛᱟᱜᱼᱟ ᱚᱠᱟᱛ ᱥᱮ ᱟᱯᱱᱟᱨᱟᱜ ᱯᱟᱦᱪᱟᱱ᱾ ᱪᱤᱠᱟ ᱟᱢᱮᱢ ᱞᱮᱞᱦᱟ ᱜᱮᱛᱮ ᱤᱧ ᱦᱚᱸ ᱟᱢ ᱞᱮᱠᱟᱜᱮ ᱞᱮᱞᱦᱟᱧ ᱵᱮᱱᱟᱜᱼᱟ ᱥᱮ ᱪᱮᱫ? ᱪᱤᱞᱤ ᱵᱩᱲᱵᱟᱠ ᱮᱢ ᱧᱟᱢ ᱠᱤᱫᱤᱧᱟ? ᱟᱢᱮᱢ ᱵᱩᱲᱵᱟᱠ ᱜᱮᱛᱮ ᱤᱧ ᱫᱚ ᱵᱩᱲᱵᱟᱠ ᱫᱚ ᱟᱞᱚᱢ ᱵᱮᱱᱟᱣᱤᱧᱟ, ᱵᱩᱡᱷᱟᱹᱣ ᱠᱮᱫᱟᱢ? ᱛᱤᱱᱟᱹᱜ ᱫᱷᱚᱱ ᱫᱚᱣᱞᱚᱛ ᱢᱮᱱᱟᱜ ᱛᱟᱢᱟ, ᱟᱢ ᱵᱩᱡᱷᱟᱹᱣᱮᱫ ᱠᱟᱱ ᱜᱮᱭᱟ ᱡᱮ ᱚᱠᱟᱨᱮᱢ ᱧᱩᱨᱩ ᱧᱟᱢᱚᱜ ᱠᱟᱱᱟ ᱟᱢ? ᱟᱢ ᱨᱤᱭᱮᱞ ᱞᱟᱭᱤᱯᱷ ᱨᱮ ᱟᱢᱤᱧ ᱧᱩᱨᱩ ᱦᱚᱪᱚ ᱠᱮᱫ ᱢᱮᱭᱟ᱾ ᱟᱢ ᱨᱤᱭᱮᱞ ᱞᱟᱭᱤᱯᱷ ᱨᱮᱢ ᱧᱩᱨᱩᱭᱮᱱᱟ, ᱨᱤᱞ ᱞᱟᱭᱤᱯᱷ ᱠᱷᱚᱡ ᱵᱟᱢ ᱵᱩᱡᱷᱟᱹᱣ ᱫᱟ? ᱱᱤᱛᱚᱝ ᱨᱤᱭᱮᱞ ᱞᱟᱭᱤᱯᱷ ᱠᱷᱚᱡ ᱰᱟᱭᱨᱮᱠᱴ ᱟᱢ ᱯᱨᱚᱯᱟᱨᱴᱤ ᱨᱮᱢ ᱪᱟᱞᱟᱜ ᱠᱟᱱᱟ᱾ ᱟᱢ ᱞᱮᱠᱟᱱ ᱞᱮᱞᱦᱟ ᱫᱚ ᱟᱨ ᱪᱤᱞᱤ ᱦᱚᱸ ᱵᱟᱹᱱᱩᱜ ᱠᱚᱣᱟ᱾ ᱨᱤᱞ ᱞᱟᱭᱤᱯᱷ ᱟᱨ ᱨᱤᱭᱮᱞ ᱞᱟᱭᱤᱯᱷ ᱪᱮᱫ ᱦᱚᱸ ᱵᱟᱝᱠᱚ ᱵᱩᱡᱷᱟᱹᱣ ᱠᱟᱜᱼᱟ᱾ ᱛᱚ ᱟᱢ ᱞᱮᱠᱟᱱ ᱞᱮᱞᱦᱟ ᱫᱚ ᱱᱚᱣᱟ ᱫᱩᱱᱤᱭᱟᱹ ᱨᱮᱜᱮ ᱯᱟᱥᱮᱡ ᱵᱟᱹᱱᱩᱜ ᱠᱚᱣᱟ᱾ ᱴᱷᱤᱠ ᱜᱮᱭᱟ, ᱟᱢ ᱫᱚ ᱠᱳᱱᱳ ᱥᱟᱣᱟᱞ ᱜᱮ ᱵᱟᱹᱱᱩᱜᱼᱟ ᱟᱢ ᱴᱷᱮᱱ, ᱠᱳᱱᱳ ᱤᱭᱟᱹ ᱜᱮ ᱵᱟᱹᱱᱩᱜᱼᱟ ᱟᱢ ᱴᱷᱮᱱ, ᱠᱳᱱᱳ ᱠᱟᱛᱷᱟ ᱜᱮ ᱵᱟᱹᱱᱩᱜᱼᱟ, ᱠᱳᱱᱳ ᱡᱩᱠᱛᱤ ᱨᱮᱱᱟᱜ ᱠᱟᱛᱷᱟ ᱜᱮ ᱵᱟᱹᱱᱩᱜᱼᱟ, ᱵᱩᱡᱷᱟᱹᱣ ᱫᱟᱢ? ᱟᱢ ᱴᱷᱮᱱ ᱟᱢ ᱡᱟᱦᱟᱸ ᱛᱤᱱᱟᱹᱜ ᱜᱮᱢ ᱢᱮᱱ ᱦᱚᱪᱚᱭᱮᱫᱟ ᱡᱮ ᱵᱚᱞᱮ ᱨᱤᱭᱮᱞ ᱨᱮ, ᱨᱤᱭᱮᱞ ᱨᱮ, ᱟᱢ ᱛᱤᱱᱟᱹᱜ ᱯᱚᱭᱥᱟ ᱢᱮᱱᱟᱜ ᱛᱟᱢᱟ, ᱛᱤᱱᱟᱹᱜ ᱫᱷᱚᱱ ᱢᱮᱱᱟᱜ ᱛᱟᱢᱟ, ᱟᱢᱟᱜ ᱦᱤᱢᱢᱚᱛ ᱢᱮᱱᱟᱜ ᱠᱷᱟᱡ ᱩᱫᱩᱜ ᱢᱮ᱾ ᱴᱷᱤᱠ ᱜᱮᱭᱟ, ᱩᱫᱩᱜ ᱢᱮ ᱟᱨᱤᱧ ᱧᱮᱞ ᱛᱟᱢᱟ, ᱛᱚᱵᱮᱧ ᱯᱟᱹᱛᱭᱟᱹᱜᱼᱟ, ᱦᱮᱸ ᱵᱚᱞᱮ ᱥᱟᱹᱨᱤ ᱜᱮ ᱚᱨᱤᱡᱤᱱᱟᱞ ᱥᱩᱠᱨᱤ ᱫᱚᱢ ᱵᱟᱝ ᱠᱟᱱᱟ, ᱰᱩᱯᱞᱤᱠᱮᱴ ᱥᱩᱠᱨᱤ ᱠᱟᱱᱟᱢ, ᱵᱩᱡᱷᱟᱹᱣ? ᱛᱚ ᱟᱢᱮᱢ ᱞᱮᱞᱦᱟ ᱜᱮ ᱛᱮᱫᱚ ᱤᱧ ᱫᱚ ᱞᱮᱞᱦᱟ ᱫᱚ ᱟᱞᱚᱢ ᱵᱮᱱᱟᱣᱤᱧᱟ᱾ ᱨᱤᱞᱥ ᱞᱟᱭᱤᱯᱷ ᱫᱚ ᱡᱩᱫᱟᱹ ᱜᱮᱭᱟ ᱟᱨ ᱨᱤᱭᱮᱞ ᱞᱟᱭᱤᱯᱷ ᱫᱚ ᱡᱩᱫᱟᱹ ᱜᱮᱭᱟ᱾ ᱱᱚᱣᱟᱢ ᱫᱤᱥᱟᱹ ᱠᱟᱜᱼᱟ, ᱵᱚᱦᱚᱜ ᱨᱮ, ᱟᱢᱟᱜ ᱵᱚᱦᱚᱜ ᱨᱮ ᱵᱚᱞᱚ ᱠᱟᱜ ᱢᱮ, ᱴᱷᱤᱠ ᱜᱮᱭᱟ? ᱪᱮᱫ ᱤᱧ ᱵᱩᱡᱷᱟᱹᱣ ᱢᱟ ᱟᱢ, ᱚᱠᱟ ᱥᱮᱫ ᱞᱮᱠᱟᱛᱤᱧ ᱵᱩᱡᱷᱟᱹᱣ ᱢᱟ ᱟᱢ? ᱢᱮᱱᱠᱷᱟᱱ ᱤᱱᱟᱹᱜ ᱜᱟᱱᱮᱢ ᱵᱩᱡᱷᱟᱹᱣᱟ, ᱢᱮᱱᱠᱷᱟᱱ ᱟᱢ ᱱᱚᱣᱟ ᱡᱤᱱᱤᱥ ᱵᱟᱢ ᱵᱩᱡᱷᱟᱹᱣ ᱫᱟ, ᱨᱤᱞ ᱞᱟᱭᱤᱯᱷ ᱟᱨ ᱨᱤᱭᱮᱞ ᱞᱟᱭᱤᱯᱷ ᱪᱮᱫ ᱠᱚ ᱢᱮᱛᱟᱜᱼᱟ᱾ ᱱᱚᱠᱨᱤ ᱥᱚᱵ ᱚᱞ ᱳᱵᱷᱟᱨ ᱤᱱᱰᱤᱭᱟ ᱨᱮ ᱛᱤᱱᱟᱹᱜ ᱱᱚᱠᱨᱤ ᱢᱮᱱᱟᱜᱼᱟ, ᱩᱱᱠᱩ ᱦᱚᱸ ᱜᱩᱞᱟᱹᱢ ᱨᱮ ᱢᱮᱱᱟᱜ ᱠᱚᱣᱟ, ᱤᱱᱟᱹ ᱦᱚᱸ ᱵᱟᱲᱟᱭ ᱠᱟᱜ᱾ ᱛᱚ ᱜᱟᱛᱮ ᱠᱚ, ᱠᱟᱛᱷᱟ ᱯᱮ ᱟᱸᱡᱚᱢ ᱠᱮᱫ ᱜᱮᱭᱟ ᱡᱮ ᱵᱚᱞᱮ ᱱᱩᱭ ᱫᱚ ᱪᱷᱮᱠᱟ ᱞᱟᱜᱟᱣ ᱠᱟᱫᱮᱭᱟ, ᱡᱮ ᱵᱚᱞᱮ ᱩᱱᱤ ᱜᱩᱞᱟᱢᱤᱧ ᱢᱮᱛᱟᱣ ᱠᱟᱫᱮᱭᱟ᱾ ᱪᱮᱫᱟᱜ? ᱵᱩᱡᱷᱟᱹᱣ ᱫᱟᱲᱮᱭᱟᱜ ᱠᱟᱱᱟ ᱯᱮ? ᱜᱩᱞᱟᱢ ᱪᱮᱫᱟᱜ ᱤᱧ ᱢᱮᱛᱟᱣ ᱫᱮᱭᱟ? ᱚᱱᱟᱛᱮ ᱩᱱᱤ ᱪᱷᱮᱠᱟ ᱞᱟᱜᱟᱣ ᱠᱟᱫᱮᱭᱟ᱾ ᱟᱫᱚ ᱜᱩᱞᱟᱢ ᱠᱟᱱ ᱜᱮᱪᱚᱢ ᱭᱟ, ᱜᱩᱞᱟᱢ ᱠᱟᱱ ᱜᱮᱪᱚᱢ, ᱪᱤᱞᱤ ᱠᱟᱱᱟᱢ? ᱨᱟᱡᱟ ᱠᱟᱱᱟᱢ ᱥᱮ ᱢᱟᱦᱟᱡᱚᱱ ᱠᱟᱱᱟ? ᱞᱟᱹᱭᱟᱹᱧ ᱢᱮᱥᱮ ᱤᱧ᱾ ᱟᱨ ᱤᱧ ᱫᱚᱧ ᱢᱟᱦᱟᱡᱚᱱ ᱠᱟᱱᱟ, ᱤᱧ ᱫᱚ ᱯᱟᱹᱴᱤᱧ ᱠᱷᱟᱴᱟᱣᱮᱫ ᱠᱚᱣᱟ᱾ ᱡᱩᱫᱤᱢ ᱢᱮᱱ ᱠᱷᱟᱡ ᱯᱟᱹᱴᱤᱧ ᱩᱫᱩᱜ ᱟᱢᱟ, ᱠᱷᱚᱡᱚᱜ ᱠᱟᱱ ᱠᱷᱟᱡ ᱮᱢ, ᱛᱚ ᱩᱫᱩᱜ ᱫᱟᱲᱮᱭᱟᱢᱟᱹᱧ ᱡᱮ ᱯᱟᱹᱴ ᱚᱠᱟ ᱠᱚᱨᱮ ᱠᱚ ᱠᱷᱟᱴᱟᱜ ᱠᱟᱱ ᱛᱤᱧᱟ, ᱤᱧᱟᱹᱜ ᱠᱷᱮᱛ ᱨᱮ ᱩᱫᱩᱜ ᱫᱟᱲᱮᱭᱟᱢᱟᱹᱧ᱾ ᱵᱩᱡᱷᱟᱹᱣ ᱠᱮᱫᱟᱢ? ᱟᱢ ᱞᱮᱠᱟ ᱫᱚ ᱜᱩᱞᱟᱢ ᱫᱚ ᱵᱟᱹᱧ ᱠᱷᱟᱴᱟᱜᱼᱟ, ᱟᱢ ᱞᱮᱠᱟ ᱫᱚ ᱦᱚᱲᱟᱜ ᱵᱷᱟᱲᱟ ᱚᱲᱟᱜ ᱨᱮᱫᱚ ᱵᱟᱹᱧ ᱛᱟᱦᱮᱱᱟ᱾ ᱦᱚᱲᱟᱜ ᱵᱷᱟᱲᱟ ᱚᱲᱟᱜ ᱨᱮ ᱛᱟᱦᱮᱸ ᱠᱟᱛᱮ ᱤᱧ ᱥᱳᱥᱟᱞ ᱢᱤᱰᱤᱭᱟ ᱫᱤᱥᱚᱢ ᱨᱮ ᱦᱚᱲ ᱫᱚ ᱵᱟᱹᱧ ᱩᱫᱩᱜ ᱵᱟᱲᱟ ᱠᱚᱣᱟ, ᱦᱚᱸᱜᱼᱚᱭ ᱛᱤᱧ, ᱱᱚᱜᱼᱚᱭ ᱛᱤᱧ, ᱦᱚᱸᱜᱼᱚᱭ ᱛᱤᱧ ᱵᱟᱛᱷᱨᱩᱢ, ᱦᱚᱸᱜᱼᱚᱭ ᱛᱤᱧ ᱤᱭᱟᱹ, ᱚᱱᱠᱟ ᱫᱚ ᱵᱟᱹᱧ ᱫᱮᱠᱷᱟᱣ ᱵᱟᱲᱟ ᱠᱚᱣᱟ᱾ ᱤᱧᱟᱹᱜ ᱚᱠᱟ ᱢᱮᱱᱟᱜᱼᱟ, ᱚᱱᱟ ᱢᱮᱱᱟᱜᱼᱟ, ᱟᱯᱱᱟᱨ ᱡᱟᱭᱜᱟ ᱨᱮ ᱢᱮᱱᱟᱜᱼᱟ᱾ ᱟᱢ ᱜᱮ ᱢᱟ ᱱᱤᱭᱟᱹ ᱵᱟᱢ ᱵᱩᱡᱷᱟᱹᱣᱮᱫ ᱠᱟᱱ, ᱢᱟᱛᱷᱟ ᱢᱚᱴᱟ᱾ ᱟᱢᱟᱜ ᱵᱚᱦᱚᱜ ᱨᱮᱱᱟᱜ ᱵᱩᱫᱽᱫᱷᱤ ᱦᱚᱸ ᱢᱚᱴᱟ ᱜᱮᱭᱟ ᱯᱟᱥᱮᱡ, ᱡᱟ ᱵᱩᱡᱷᱟᱹᱜ ᱠᱟᱱᱟ ᱟᱢᱟᱜ ᱠᱟᱛᱷᱟ ᱛᱟᱨᱟᱧ ᱧᱟᱢ ᱮᱫᱟ᱾ ᱨᱤᱞ ᱞᱟᱭᱤᱯᱷ ᱟᱨ ᱨᱤᱭᱮᱞ ᱞᱟᱭᱤᱯᱷ ᱜᱮ ᱢᱟ ᱵᱩᱡᱷᱟᱹᱣ ᱵᱟᱢ ᱵᱩᱡᱷᱟᱹᱣ ᱞᱮ᱾ ᱟᱢᱤᱧ ᱢᱮᱛᱟᱜ ᱢᱮᱭᱟ ᱡᱮ ᱪᱮᱫ ᱦᱟᱞᱟᱛ ᱨᱮ ᱢᱮᱱᱟᱢᱟ, ᱛᱚ ᱪᱮᱫ ᱮᱢ ᱩᱫᱩᱜ ᱠᱮᱫᱟ ᱟᱢ? ᱟᱢ ᱚᱲᱟᱜ ᱫᱩᱣᱟᱹᱨᱮᱢ ᱩᱫᱩᱜ ᱮᱲᱮᱫᱤᱧᱟ, ᱚᱱᱟ ᱵᱷᱟᱲᱟ ᱚᱲᱟᱜ, ᱚᱱᱟ ᱦᱚᱸ ᱱᱤᱡᱮᱨᱟᱜ ᱵᱟᱝ ᱠᱟᱛᱮ ᱮᱴᱟᱜ ᱵᱷᱟᱲᱟ ᱚᱲᱟᱜ ᱮᱢ ᱩᱫᱩᱜ ᱮᱲᱮᱫᱤᱧᱟ, ᱩᱱᱤ ᱢᱟᱦᱟᱡᱚᱱᱟᱜ᱾ ᱩᱱᱤ ᱢᱟᱦᱟᱡᱚᱱᱟᱜ ᱟᱱᱰᱟᱨ ᱨᱮᱜᱮᱢ ᱠᱷᱟᱴᱟᱜ ᱠᱟᱱᱟ ᱟᱢ ᱫᱚ᱾ ᱩᱱᱤ ᱚᱠᱚᱭᱴᱟᱜ ᱢᱟᱦᱟᱡᱚᱱ ᱵᱷᱟᱲᱟᱭ ᱮᱢ ᱠᱟᱜ ᱢᱮ, ᱵᱩᱡᱷᱟᱹᱣ ᱠᱮᱫᱟᱢ? ᱟᱨ ᱤᱧ ᱫᱚ ᱤᱧᱟᱹᱜ ᱚᱲᱟᱜ ᱨᱤᱧ ᱛᱟᱦᱮᱱ ᱠᱟᱱᱟ, ᱟᱨ ᱤᱧᱟᱹᱜ ᱡᱚᱢᱤ ᱨᱮ, ᱟᱨ ᱤᱧ ᱨᱮᱱ ᱞᱮᱵᱷᱟᱨ, ᱤᱧ ᱦᱚᱛᱮ ᱛᱮ ᱤᱧ ᱴᱷᱮᱱ ᱛᱤᱱᱟᱹᱜ ᱦᱚᱲ ᱠᱚ ᱠᱟᱹᱢᱤᱭᱮᱫ ᱠᱟᱱᱟ, ᱢᱮᱱ ᱠᱷᱟᱡ ᱮᱢ ᱫᱮᱠᱷᱟᱣᱟᱹᱧ ᱢᱮ, ᱫᱮᱠᱷᱟᱣ ᱫᱟᱲᱮᱭᱟᱢᱟᱹᱧ᱾ ᱛᱚ ᱱᱤᱛᱚᱝ ᱫᱚ ᱡᱟᱭᱦᱳᱠ ᱪᱟᱵᱟ ᱦᱟᱛᱟᱲ ᱠᱟᱱᱟ ᱠᱟᱹᱢᱤ ᱫᱚ, ᱚᱱᱟᱛᱮ ᱵᱟᱹᱧ ᱞᱟᱜᱟᱣ ᱠᱟᱜ ᱠᱚᱣᱟ ᱯᱟᱹᱴ ᱦᱚᱸ᱾ ᱟᱢ ᱠᱟᱹᱢᱤ ᱠᱷᱟᱡ ᱦᱤᱡᱩᱜᱚᱜ ᱢᱮ ᱤᱧ ᱴᱷᱮᱱ, ᱴᱷᱤᱠ ᱜᱮᱭᱟ? ᱤᱧ ᱫᱚ ᱦᱚᱲᱟᱜ ᱟᱱᱰᱟᱨ ᱨᱮᱫᱚ ᱵᱟᱹᱧ ᱠᱟᱹᱢᱤ ᱵᱟᱲᱟᱭᱟ᱾ ᱟᱢ ᱠᱟᱹᱢᱤᱭᱮᱫ ᱛᱮᱫᱚ, ᱟᱢ ᱜᱩᱞᱟᱢ ᱠᱟᱱ ᱛᱮᱫᱚᱢ, ᱤᱧ ᱫᱚ ᱜᱩᱞᱟᱢ ᱫᱚ ᱟᱞᱚᱢ ᱵᱮᱱᱟᱣᱤᱧᱟ, ᱤᱧ ᱫᱚ ᱵᱟᱹᱧ ᱵᱮᱱᱟᱜᱼᱟ ᱜᱩᱞᱟᱢ ᱫᱚ᱾ ᱤᱧ ᱫᱚ ᱟᱢ ᱞᱮᱠᱟᱱ ᱜᱩᱞᱟᱢᱤᱧ ᱠᱷᱟᱴᱟᱣ ᱠᱚᱣᱟ, ᱱᱚᱝᱠᱟᱱ ᱦᱮᱨᱮᱞ ᱠᱟᱹᱱᱟᱹᱧ ᱤᱧ ᱫᱚ᱾ ᱵᱟᱢ ᱪᱤᱱᱦᱟᱹᱣ ᱠᱟᱹᱫᱤᱧᱟ ᱛᱚ? ᱟᱢ ᱦᱤᱡᱩᱜᱚᱢ, ᱟᱨᱤᱧ ᱫᱮᱠᱷᱟᱣ ᱟᱢᱟ ᱡᱮ ᱛᱤᱱᱟᱹᱜ ᱞᱮᱵᱟᱨ ᱠᱚ ᱠᱷᱟᱴᱟᱜ ᱠᱟᱱᱟ, ᱛᱤᱱᱟᱹᱜ ᱦᱚᱲ ᱤᱧᱟᱹᱜ ᱠᱷᱮᱛ ᱨᱮᱠᱚ ᱠᱷᱟᱴᱟᱜ ᱠᱟᱱᱟ᱾ ᱤᱧ ᱜᱚᱲᱚᱢ ᱦᱟᱲᱟᱢᱟᱜ ᱠᱷᱮᱛ ᱫᱚ ᱵᱟᱝ ᱠᱟᱱᱟ, ᱟᱞᱚᱢ ᱦᱩᱫᱤᱥᱚᱜᱼᱟ ᱚᱱᱟ ᱫᱚ, ᱵᱩᱡᱷᱟᱹᱣ ᱠᱮᱫᱟᱢ? ᱤᱧᱟᱹᱜ ᱠᱟᱱ ᱜᱮᱭᱟ᱾ ᱟᱞᱚᱢ ᱦᱩᱫᱤᱥᱚᱜᱼᱟ ᱡᱮ ᱤᱧ ᱜᱚᱲᱚᱢ ᱦᱟᱲᱟᱢᱟᱜ, ᱤᱧ ᱵᱟᱵᱟᱣᱟᱜ ᱠᱷᱮᱛ ᱠᱟᱱᱟ ᱱᱚᱣᱟ ᱫᱚ᱾ ᱟᱢ ᱞᱮᱠᱟ ᱞᱮᱞᱦᱟ ᱫᱚᱧ ᱵᱟᱝ ᱠᱟᱱᱟ ᱡᱮ ᱵᱚᱞᱮ ᱡᱚᱛᱚᱧ ᱞᱟᱹᱭ ᱪᱟᱵᱟᱭᱟ, ᱫᱮᱠᱷᱟᱣ ᱪᱟᱵᱟᱭᱟᱹᱧ᱾ ᱨᱤᱞ ᱞᱟᱭᱤᱯᱷ ᱟᱨ ᱨᱤᱭᱮᱞ ᱞᱟᱭᱤᱯᱷ ᱵᱟᱹᱧ ᱵᱩᱡᱷᱟᱹᱣ ᱠᱟᱜᱼᱟ, ᱞᱮᱞᱦᱟ ᱪᱚᱫᱟ ᱵᱮᱲᱚ᱾ ᱟᱢ ᱡᱚᱛᱚ ᱡᱟᱦᱟᱸ ᱛᱤᱱᱟᱹᱜ ᱜᱮ ᱰᱩᱯᱞᱤᱠᱮᱴ ᱥᱟᱱᱛᱟᱞ ᱢᱮᱱᱟᱜ ᱠᱚᱣᱟ ᱥᱮ ᱱᱚᱣᱟ ᱵᱷᱟᱨᱚᱛ ᱫᱤᱥᱚᱢ ᱨᱮ, ᱱᱩᱠᱩ ᱡᱚᱛᱚ ᱰᱩᱯᱞᱤᱠᱮᱴ ᱥᱟᱱᱛᱟᱞ ᱠᱷᱚᱡ ᱵᱚᱠᱟ ᱵᱩᱲᱵᱟ ᱜᱮᱭᱟᱢ ᱟᱢ᱾ ᱨᱤᱞ ᱞᱟᱭᱤᱯᱷ ᱟᱨ ᱨᱤᱭᱮᱞ ᱞᱟᱭᱤᱯᱷ ᱵᱟᱢ ᱵᱩᱡᱷᱟᱹᱣ ᱫᱟ᱾ ᱜᱩᱞᱟᱹᱢ ᱢᱟᱱᱮᱢ ᱵᱩᱡᱷᱟᱹᱣ ᱫᱟ? ᱟᱨᱮ, ᱪᱮᱫᱟᱜ ᱵᱟᱹᱧ ᱵᱩᱡᱷᱟᱹᱣᱟ? ᱜᱩᱞᱟᱹᱢ ᱢᱟᱱᱮ ᱦᱩᱭᱩᱜ ᱠᱟᱱᱟ ᱟᱢ ᱫᱚ ᱮᱴᱟᱜ ᱦᱚᱲ ᱴᱷᱮᱡ ᱪᱟᱠᱚᱨᱮᱢ ᱠᱷᱟᱴᱟᱜ ᱠᱟᱱᱟ᱾ ᱟᱢ ᱡᱩᱫᱤ ᱤᱡ ᱦᱚᱸᱠᱚ ᱜᱤᱰᱤ ᱦᱚᱪᱚ ᱢᱮᱭᱟ, ᱤᱡ ᱦᱚᱸ ᱜᱤᱰᱤ ᱞᱟᱜᱟᱣ ᱟᱢᱟ ᱩᱱᱤ ᱢᱟᱹᱞᱤᱠᱟᱜ᱾ ᱵᱩᱡᱷᱟᱹᱣ ᱠᱮᱫᱟᱢ? ᱜᱩᱞᱟᱢ ᱠᱟᱱᱟᱢ, ᱜᱩᱞᱟᱢ ᱟᱨ ᱪᱟᱠᱚᱨ, ᱢᱟᱱᱮ ᱜᱩᱞᱟᱢ ᱟᱨ ᱪᱟᱠᱚᱨ ᱛᱷᱚᱲᱟ ᱜᱮ ᱰᱤᱯᱷᱟᱨᱮᱱᱥ ᱦᱮᱱᱟᱜᱼᱟ, ᱛᱚ ᱤᱱᱟᱹ ᱴᱟᱭᱤᱯ ᱨᱮᱱᱟᱜ ᱠᱟᱱ ᱜᱮᱭᱟ, ᱩᱱᱤ ᱠᱟᱱᱟᱢ᱾ ᱛᱚ ᱟᱢ ᱵᱩᱡᱷᱟᱹᱣ ᱫᱟᱲᱮᱭᱟᱜ ᱠᱟᱱᱟ ᱤᱧᱟᱹᱜ ᱟᱣᱠᱟᱛ ᱪᱮᱫ ᱢᱮᱱᱟᱜᱼᱟ? ᱛᱤᱠᱩ ᱩᱱᱤᱭᱟᱜ ᱚᱠᱟᱛ ᱵᱚᱱ ᱧᱮᱞ ᱠᱮᱫᱟ ᱯᱟᱹᱦᱤᱞ ᱨᱮᱜᱮ᱾ ᱱᱚᱣᱟ ᱱᱟᱠᱷᱟ ᱨᱮᱦᱚᱸ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱠᱟᱱᱟ ᱱᱩᱭᱟᱜ ᱚᱠᱟᱛ᱾ ᱱᱩᱭ ᱫᱚ ᱢᱤᱫᱴᱟᱝ ᱞᱮᱵᱟᱨ ᱠᱟᱱᱟᱭ, ᱢᱤᱫᱴᱟᱝ ᱫᱤᱱ ᱢᱚᱡᱩᱨᱤ ᱠᱟᱹᱢᱤ ᱦᱚᱲ ᱠᱟᱱᱟᱭ, ᱟᱨ ᱚᱱᱟ ᱵᱷᱟᱲᱟ ᱨᱩᱢᱮ ᱦᱟᱛ ᱠᱟᱜᱼᱟ, ᱵᱩᱡᱷᱟᱹᱣ ᱫᱟᱯᱮ? ᱟᱨ ᱥᱳᱥᱟᱞ ᱢᱤᱰᱤᱭᱟ ᱨᱮ ᱵᱟᱲᱟ ᱵᱟᱲᱟ ᱵᱤᱞᱰᱟᱯ ᱵᱤᱞᱰᱟᱯ ᱵᱷᱟᱥᱚᱱᱮ ᱮᱢ ᱮᱫᱟ᱾ ᱟᱢᱟᱜ ᱪᱮᱫ ᱢᱮᱱᱟᱜᱼᱟ ᱭᱟ? ᱟᱢ ᱫᱮᱠᱷᱟᱣ ᱢᱮᱥᱮ, ᱦᱤᱢᱢᱚᱛ ᱢᱮᱱᱟᱜ ᱠᱷᱟᱡ ᱫᱮᱠᱷᱟᱣ ᱢᱮ᱾ ᱴᱷᱤᱠ ᱜᱮᱭᱟ, ᱱᱚᱣᱟ ᱠᱚ ᱠᱟᱛᱷᱟ ᱫᱚ ᱤᱧ ᱫᱚ ᱵᱟᱹᱧ ᱨᱚᱲ ᱨᱟᱠᱟᱵ ᱠᱟᱜᱼᱟ, ᱟᱢ ᱜᱮᱢ ᱨᱚᱲ ᱨᱟᱠᱟᱵ ᱠᱟᱜᱼᱟ᱾ ᱠᱟᱨᱚᱱ ᱪᱮᱫᱟᱜ? ᱟᱢ ᱫᱚᱢ ᱞᱮᱞᱦᱟ ᱜᱮᱭᱟ, ᱚᱱᱟᱛᱮ᱾ ᱤᱧᱟᱹᱜ ᱚᱣᱠᱟᱛ ᱯᱮ ᱵᱩᱡᱷᱟᱹᱣ ᱠᱮᱜᱼᱟ ᱵᱚᱭᱦᱟ? ᱦᱮᱸ, ᱦᱮᱸ, ᱟᱢᱟᱜ ᱚᱣᱠᱟᱛ ᱫᱚ ᱟᱹᱰᱤ ᱢᱚᱡᱽ ᱛᱮᱜᱮ ᱠᱚ ᱵᱩᱡᱷᱟᱹᱣ ᱠᱮᱫᱟ ᱫᱤᱥᱚᱢ ᱨᱮᱱ ᱦᱚᱲ ᱫᱚ᱾ ᱟᱨ ᱤᱧ ᱦᱚᱧ ᱵᱩᱡᱷᱟᱹᱣ ᱠᱮᱫᱟ ᱡᱮ ᱟᱢᱟᱜ ᱚᱣᱠᱟᱛ ᱪᱮᱫ ᱠᱟᱱᱟ ᱟᱨ ᱚᱠᱟ ᱠᱚᱨᱮᱱᱟᱜ ᱚᱲᱟᱜ ᱮᱢ ᱫᱮᱠᱷᱟᱣ ᱟᱞᱮ ᱠᱟᱱᱟ, ᱢᱤᱫ ᱢᱟᱥ ᱞᱟᱹᱜᱤᱫ ᱵᱷᱟᱲᱟᱢ ᱦᱟᱛᱟᱣ ᱮᱲᱮ ᱠᱟᱜᱼᱟ, ᱚᱱᱟᱢ ᱩᱫᱩᱜ ᱟᱞᱮ ᱠᱟᱱᱟ, ᱚᱱᱟ ᱦᱚᱸ ᱡᱚᱛᱚ ᱦᱚᱲ, ᱫᱤᱥᱚᱢ ᱦᱚᱲ ᱠᱚ ᱵᱟᱲᱟᱭ ᱠᱮᱫᱟ, ᱤᱧ ᱦᱚᱧ ᱵᱟᱲᱟᱭ ᱮᱲᱮ ᱠᱮᱫᱟ᱾ ᱟᱢ ᱢᱟ ᱞᱮᱵᱟᱨᱤᱢ ᱠᱷᱟᱴᱟᱜ ᱠᱟᱱᱟ, ᱡᱟᱦᱟᱸ ᱞᱮᱠᱟ ᱱᱚᱰᱮ ᱧᱮᱞᱚᱜᱚᱜ ᱠᱟᱱᱟ, ᱟᱢᱟᱜ ᱱᱚᱣᱟ ᱦᱩᱞᱤᱭᱟ ᱧᱮᱞ ᱠᱟᱛᱮ ᱜᱮ ᱵᱩᱡᱷᱟᱹᱜ ᱠᱟᱱᱟ ᱞᱮᱵᱟᱨᱤᱢ ᱠᱷᱟᱴᱟᱜ ᱠᱟᱱᱟ᱾ ᱟᱨ ᱞᱮᱵᱟᱨᱤ ᱠᱷᱟᱴᱟᱣ ᱠᱟᱛᱮ ᱞᱟᱹᱴᱩ ᱞᱟᱹᱴᱩ ᱵᱤᱞᱰᱟᱯ ᱮᱢ ᱢᱟᱨᱟᱣᱮᱫ ᱠᱟᱱᱟ, ᱡᱚᱛᱚ ᱦᱚᱲ ᱠᱚ ᱵᱟᱲᱟᱭ ᱠᱮᱫ ᱢᱮᱭᱟ, ᱟᱞᱚᱢ ᱪᱤᱱᱛᱟᱹᱜᱼᱟ, ᱴᱷᱤᱠ ᱜᱮᱭᱟ, ᱴᱷᱤᱠ ᱜᱮᱭᱟ, ᱚᱱᱠᱟ ᱜᱮ ᱠᱚᱱᱴᱤᱱᱤᱭᱩ ᱛᱟᱦᱮᱱ ᱢᱮ᱾ ᱵᱩᱥ ᱜᱩᱰᱩ, ᱚᱣᱠᱟᱛᱮᱢ ᱧᱮᱞ ᱠᱮᱫ ᱛᱤᱧᱟ? ᱟᱵᱮ ᱛᱚᱛᱞᱟ, ᱟᱢ ᱫᱚ ᱚᱠᱚᱭ ᱨᱮᱱ ᱚᱞᱟᱫ ᱠᱟᱱᱟᱢ ᱭᱟ? ᱦᱮᱸᱫᱮ ᱟᱝᱨᱮᱡᱽ ᱠᱤ ᱚᱞᱟᱫ᱾ ᱤᱧ ᱟᱝᱨᱮᱡᱽ ᱨᱮᱱ ᱠᱟᱨᱚᱱ ᱥᱚᱢᱟᱡᱽ ᱨᱮ ᱠᱟᱛᱷᱟ ᱨᱚᱲ ᱫᱟ, ᱥᱚᱢᱟᱡᱽ ᱨᱮ ᱩᱫᱩᱜ ᱞᱟᱹᱜᱤᱫ ᱠᱩᱨᱩᱢᱩᱴᱩᱭᱮᱫᱟ᱾ ᱦᱮᱸ, ᱦᱮᱸᱫᱮ ᱤᱝᱨᱮᱡᱽ ᱚᱞᱟᱫ ᱠᱟᱱᱟᱢ, ᱟᱢ ᱜᱮᱢ ᱯᱨᱚᱢᱟᱱ ᱠᱮᱫᱟ ᱟᱨᱮᱢ ᱞᱟᱹᱭ ᱠᱮᱫᱟ, ᱴᱷᱤᱠᱟᱹᱱ ᱜᱮᱭᱟ, ᱱᱟᱯᱟᱭ ᱠᱟᱛᱷᱟ ᱠᱟᱱᱟ᱾ ᱟᱨ ᱟᱢ ᱮᱱᱛᱮ ᱨᱮᱦᱚᱸ ᱥᱚᱢᱟᱡᱽ ᱨᱮᱱᱟᱜ ᱮᱢ ᱠᱟᱹᱢᱤᱭᱮᱫ ᱠᱟᱱᱟ᱾ ᱛᱚ ᱟᱢ ᱛᱤᱱᱟᱹᱜ ᱜᱟᱱ ᱪᱮᱫ ᱮᱢ ᱠᱟᱹᱢᱤᱭᱮᱫ ᱠᱟᱱᱟ, ᱫᱤᱥᱚᱢ ᱦᱚᱲ ᱫᱚ ᱟᱢᱟᱜ ᱫᱚᱠᱚ ᱵᱟᱲᱟᱭ ᱜᱮᱭᱟ ᱢᱚᱡᱽ ᱛᱮ᱾ ᱠᱟᱨᱚᱱ ᱪᱮᱫᱟᱜ ᱥᱮ ᱟᱢ ᱫᱚ ᱱᱤᱭᱟᱹ ᱠᱚᱜᱮᱢ ᱵᱮᱱᱟᱣ ᱵᱟᱲᱟᱭᱟ ᱵᱷᱤᱰᱤᱭᱳ, ᱡᱮ ᱚᱞ ᱪᱤᱠᱤ ᱪᱤᱠᱟᱛᱮ ᱵᱤᱨᱩᱫᱷ ᱦᱩᱭᱩᱜᱼᱟ, ᱚᱞ ᱪᱤᱠᱤ ᱪᱤᱠᱟᱛᱮ ᱴᱷᱮᱞᱟᱣ ᱫᱟᱨᱟᱢ ᱦᱩᱭᱩᱜᱼᱟ, ᱚᱞ ᱪᱤᱠᱤ ᱪᱤᱠᱟᱛᱮ ᱵᱟᱝ ᱰᱮᱵᱷᱞᱚᱯᱚᱜᱼᱟ, ᱱᱤᱭᱟᱹ ᱠᱚᱜᱮ ᱵᱷᱤᱰᱤᱭᱳᱢ ᱵᱮᱱᱟᱣ ᱵᱟᱲᱟᱭᱟ᱾ ᱫᱤᱥᱚᱢ ᱨᱮᱱ ᱦᱚᱲ ᱫᱚ ᱟᱹᱰᱤ ᱢᱚᱡᱽ ᱠᱚ ᱵᱟᱲᱟᱭᱟ ᱡᱮ ᱟᱢ ᱫᱚ ᱪᱮᱫ ᱠᱚᱢ ᱵᱮᱱᱟᱣ ᱵᱟᱲᱟᱭᱟ, ᱥᱚᱢᱟᱡᱽ, ᱚᱠᱟᱴᱟᱜ ᱥᱚᱢᱟᱡᱽ ᱨᱮᱱᱟᱜ ᱮᱢ ᱵᱮᱱᱟᱣ ᱵᱟᱲᱟᱭᱟ᱾ ᱵᱟᱪᱷᱟᱣ ᱵᱟᱪᱷᱟᱣ ᱛᱮ ᱵᱤᱫᱤᱱ ᱥᱚᱢᱟᱡᱽ ᱨᱮᱱᱟᱜ ᱡᱟᱦᱟᱸ ᱡᱷᱟᱲᱠᱷᱚᱸᱰ ᱯᱚᱱᱚᱛ ᱨᱮ ᱥᱟᱱᱛᱟᱞ ᱯᱟᱨᱜᱟᱱᱟ ᱨᱮ ᱚᱞ ᱪᱤᱠᱤ ᱵᱷᱟᱥᱟ ᱨᱮᱱᱟᱜ ᱞᱤᱯᱤ ᱡᱟᱦᱟᱸ ᱪᱟᱹᱞᱩ ᱨᱮᱱᱟᱜ ᱠᱟᱛᱷᱟ ᱪᱟᱞᱟᱜ ᱠᱟᱱᱟ, ᱚᱱᱟ ᱡᱟᱭᱜᱟ ᱨᱮ ᱪᱮᱫ ᱞᱮᱠᱟ ᱟᱢ ᱵᱤᱨᱩᱫᱷ ᱮᱢ ᱛᱤᱸᱜᱩᱜᱼᱟ, ᱱᱚᱣᱟ ᱠᱚᱨᱮᱱᱟᱜ ᱵᱷᱤᱰᱤᱭᱳ ᱫᱚ ᱴᱷᱤᱠ ᱮᱢ ᱵᱮᱱᱟᱣ ᱫᱟᱲᱮᱭᱟᱜᱼᱟ᱾ ᱫᱤᱥᱚᱢ ᱦᱚᱲ ᱫᱚ ᱟᱹᱰᱤ ᱵᱷᱟᱞᱮ ᱠᱚ ᱵᱟᱲᱟᱭᱟ ᱡᱮ ᱵᱚᱞᱮ ᱟᱢ ᱪᱮᱫ ᱠᱚ ᱵᱷᱤᱰᱤᱭᱳ, ᱚᱠᱟᱴᱟᱜ ᱥᱚᱢᱟᱡᱽ ᱨᱮᱱᱟᱜ ᱵᱷᱤᱰᱤᱭᱳᱢ ᱵᱮᱱᱟᱣ ᱵᱟᱲᱟᱭᱟ᱾ ᱴᱷᱤᱠ ᱜᱮᱭᱟ, ᱤᱥᱟᱹᱭ ᱦᱚᱲ ᱨᱮᱱ ᱡᱟᱦᱟᱸᱭ ᱦᱚᱲ ᱡᱩᱫᱤ ᱵᱤᱯᱚᱫ ᱨᱮᱠᱚ ᱯᱟᱲᱟᱜᱼᱟ, ᱩᱱᱠᱩᱣᱟᱜ ᱫᱚ ᱴᱷᱤᱠ ᱜᱮ ᱵᱷᱤᱰᱤᱭᱳᱢ ᱵᱮᱱᱟᱣᱟ᱾ ᱟᱨ ᱵᱤᱫᱤᱱ ᱥᱚᱢᱟᱡᱽ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱩᱱᱠᱩ ᱵᱤᱯᱚᱫ ᱨᱮᱠᱚ ᱯᱟᱲᱟᱣ ᱞᱮᱱᱠᱷᱟᱡ ᱫᱚ ᱩᱱᱠᱩᱣᱟᱜ ᱫᱚ ᱩᱭᱩᱝ ᱦᱚᱸ ᱵᱟᱢ ᱪᱟᱞᱟᱜᱼᱟ᱾ ᱟᱢᱟᱜ ᱫᱚ ᱵᱟᱠᱚ ᱵᱟᱲᱟᱭᱟ, ᱫᱤᱥᱚᱢ ᱦᱚᱲ ᱫᱚ ᱪᱮᱫ ᱮᱢ ᱦᱩᱫᱤᱥᱚᱜ ᱠᱟᱱᱟ? ᱟᱨ ᱤᱧᱟᱹᱜ ᱵᱷᱤᱰᱤᱭᱳ ᱧᱮᱞ ᱢᱮ, ᱵᱚᱞᱚ ᱠᱟᱛᱮ ᱤᱧᱟᱹᱜ ᱵᱷᱤᱰᱤᱭᱳ ᱧᱮᱞ ᱢᱮ, ᱡᱚᱛᱚ ᱴᱟᱭᱤᱯ ᱨᱮᱱᱟᱜ ᱵᱷᱤᱰᱤᱭᱳᱢ ᱧᱟᱢᱟ᱾ ᱥᱚᱢᱟᱡᱽ ᱨᱮᱱ ᱟᱵᱚ ᱦᱚᱲ ᱦᱚᱯᱚᱱᱟᱜ ᱥᱚᱢᱟᱡᱽ ᱨᱮᱱᱟᱜ ᱚᱞᱟᱫ ᱠᱟᱱᱟ ᱛᱚ᱾ ᱟᱵᱮ ᱠᱷᱟᱹᱞᱤ ᱦᱚᱲ ᱦᱚᱯᱚᱱ ᱥᱚᱢᱟᱡᱽ ᱨᱮᱱ ᱦᱚᱲ ᱫᱚ ᱵᱟᱝ ᱠᱟᱹᱱᱟᱹᱧ, ᱠᱷᱟᱹᱴᱤ ᱥᱟᱱᱛᱟᱞ ᱢᱤᱛᱟᱹᱧ ᱢᱮ, ᱠᱷᱟᱹᱴᱤ ᱥᱟᱱᱛᱟᱞ, ᱠᱷᱟᱹᱴᱤ ᱥᱟᱱᱛᱟᱞ ᱠᱟᱹᱱᱟᱹᱧ, ᱵᱩᱡᱷᱟᱹᱣ ᱫᱟᱢ? ᱚᱱᱠᱟ ᱨᱳᱦᱮᱫ ᱜᱮ ᱥᱮ ᱮᱜᱮᱨ ᱜᱮᱢ ᱵᱟᱲᱟᱭᱟ? ᱯᱮᱞᱟᱣᱮ ᱜᱮᱭᱟ ᱛᱚ, ᱯᱮᱞᱟᱣᱮ ᱜᱮᱭᱟ ᱛᱚ, ᱯᱮᱞᱟᱣᱮ ᱜᱮᱭᱟ ᱛᱚ, ᱯᱮᱞᱟᱣᱮ ᱜᱮᱭᱟ ᱛᱚ᱾ ᱪᱤᱞᱤᱭᱟ ᱵᱤᱨ ᱥᱩᱠᱨᱤ, ᱤᱝᱨᱮᱡᱽ ᱦᱚᱯᱚᱱ, ᱟᱢ ᱢᱟ ᱜᱟᱞᱟᱛ ᱣᱟᱨᱰ ᱢᱟ ᱵᱟᱢ ᱤᱭᱩᱡᱮᱭᱟ, ᱟᱢ ᱢᱟ ᱵᱟᱹᱲᱤᱡ ᱥᱚᱵᱫᱚ ᱵᱟᱢ ᱨᱚᱲ, ᱵᱟᱹᱲᱤᱡ ᱞᱮᱝᱜᱩᱭᱮᱡᱽ ᱵᱟᱢ ᱨᱚᱲ᱾ ᱟᱨ ᱚᱱᱟ ᱯᱮᱞᱟᱣᱮ ᱜᱮᱭᱟ ᱛᱚ, ᱯᱮᱞᱟᱣᱮ ᱜᱮᱭᱟ ᱛᱚ, ᱯᱮᱞᱟᱣᱮ ᱜᱮᱭᱟ ᱛᱚ, ᱚᱱᱟ ᱪᱮᱫ ᱮᱢ ᱨᱚᱲ ᱠᱮᱫᱟ? ᱚᱱᱟ ᱪᱮᱫ ᱠᱟᱱᱟ? ᱪᱮᱫ ᱵᱷᱟᱥᱟ ᱠᱟᱱᱟ ᱚᱱᱟ ᱫᱚ? ᱛᱚ ᱜᱟᱛᱮ ᱠᱚ, ᱟᱯᱮ ᱯᱮ ᱵᱩᱡᱷᱟᱹᱣ ᱫᱟᱲᱮᱭᱟᱜ ᱠᱟᱱᱟ ᱡᱮ ᱵᱚᱞᱮ ᱱᱩᱭ ᱛᱤᱱᱟᱹᱜ ᱵᱟᱹᱲᱤᱡ ᱠᱟᱛᱷᱟᱭ ᱨᱚᱲ ᱮᱫᱟ᱾ ᱯᱮᱞᱟᱣ ᱢᱟᱱᱮ ᱪᱮᱫ? ᱯᱮᱞᱟᱣᱤ ᱜᱮᱭᱟ ᱛᱚ, ᱯᱮᱞᱟᱣᱤ ᱜᱮᱭᱟ ᱛᱚ, ᱢᱟᱱᱮ ᱯᱮᱞᱟᱣ᱾ ᱛᱚ ᱱᱚᱣᱟ ᱯᱮᱞᱟᱣ ᱫᱚ ᱪᱮᱫ ᱠᱚ ᱢᱮᱛᱟᱜᱼᱟ? ᱟᱢᱜᱤᱧ ᱠᱩᱞᱤᱭᱮᱫ ᱢᱮᱭᱟ᱾ ᱟᱢ ᱵᱚᱞᱮ ᱵᱟᱹᱲᱤᱡ ᱠᱟᱛᱷᱟ ᱵᱟᱢ ᱨᱚᱲᱟ, ᱵᱟᱹᱲᱤᱡ ᱠᱟᱛᱷᱟ ᱵᱚᱞᱮ ᱥᱳᱥᱟᱞ ᱢᱤᱰᱤᱭᱟ ᱨᱮ ᱵᱟᱢ ᱩᱫᱩᱜᱟ, ᱟᱨ ᱱᱚᱣᱟ ᱠᱚ ᱵᱷᱟᱥᱟ ᱫᱚ ᱪᱤᱠᱟᱛᱮ ᱦᱤᱡᱩᱜ ᱠᱟᱱ ᱛᱟᱢᱟ? ᱚᱠᱟ ᱠᱷᱚᱱ ᱦᱤᱡᱩᱜ ᱠᱟᱱ ᱛᱟᱢᱟ? ᱱᱚᱣᱟ ᱯᱮᱞᱟᱣᱤ ᱜᱮᱭᱟ ᱛᱚ, ᱚᱱᱟ ᱫᱚ ᱪᱮᱫ ᱵᱷᱟᱥᱟ ᱠᱟᱱᱟ ᱚᱱᱟ ᱫᱚ? ᱛᱚ ᱟᱯᱮ ᱯᱮ ᱵᱩᱡᱷᱟᱹᱣ ᱫᱟᱲᱮᱭᱟᱜ ᱠᱟᱱᱟ᱾ ᱠᱤ ᱦᱚᱲ ᱦᱚᱯᱚᱱ ᱨᱮᱱ ᱥᱚᱵᱥᱮ, ᱥᱮ ᱱᱚᱣᱟ ᱫᱷᱟᱹᱨᱛᱤ ᱨᱮᱱ ᱥᱚᱵᱥᱮ ᱞᱟᱹᱴᱩ ᱵᱷᱟᱜᱽᱣᱟᱱ ᱫᱚ ᱠᱟᱱᱟᱭ ᱢᱟᱨᱟᱝ ᱵᱩᱨᱩ᱾ ᱦᱮᱸ, ᱨᱳᱥᱴᱤᱝ ᱵᱟᱲᱟ ᱠᱮᱫ ᱢᱮᱛᱮᱧ, ᱠᱤᱪᱷᱩ ᱟᱢᱤᱧ ᱮᱢᱟ ᱧᱚᱜ ᱟᱫ ᱢᱮᱛᱮ ᱰᱳᱡᱽ ᱯᱷᱳᱡᱽ ᱠᱚ, ᱟᱢᱮᱢ ᱵᱩᱡᱷᱟᱹᱣ ᱩᱛᱟᱹᱨ ᱠᱮᱫᱟ ᱛᱤᱦᱤᱧ ᱡᱮ ᱵᱚᱞᱮ ᱱᱚᱣᱟ ᱫᱷᱟᱹᱨᱛᱤ ᱨᱮᱱ, ᱱᱚᱣᱟ ᱯᱨᱤᱛᱷᱤᱵᱤ ᱨᱮᱱ ᱵᱷᱟᱜᱽᱣᱟᱱ ᱫᱚ ᱢᱤᱫᱴᱮᱱ ᱠᱟᱱ ᱜᱮᱭᱟᱭ, ᱡᱟᱦᱟᱸᱭ ᱫᱚ ᱢᱟᱨᱟᱝ ᱵᱩᱨᱩ, ᱡᱟᱦᱟᱸ ᱟᱢᱮᱢ ᱞᱟᱹᱭ ᱠᱮᱫᱮ᱾ ᱦᱮᱸ, ᱩᱱᱤ ᱠᱟᱱ ᱜᱮᱭᱟᱭ᱾ ᱤᱱᱟᱹᱜ ᱤᱧ ᱨᱳᱥᱴᱤᱝ ᱵᱟᱲᱟ ᱠᱮᱫ ᱢᱮᱛᱮ ᱛᱷᱚᱲᱟ ᱜᱟᱱ ᱫᱤᱢᱟᱜᱽ ᱵᱚᱞᱚᱣᱟᱜ ᱢᱮᱭᱟ ᱭᱟ, ᱵᱟᱠᱷᱟᱡ ᱫᱚ ᱞᱟᱦᱟ ᱛᱮᱫᱚ ᱜᱩᱨᱤᱡ ᱜᱮ ᱛᱟᱦᱮᱸ ᱠᱟᱱ ᱛᱟᱢᱟ ᱟᱢᱟᱜ ᱵᱚᱦᱚᱜ ᱨᱮᱫᱚ ᱯᱟᱥᱮᱡ᱾ ᱠᱚᱱᱴᱤᱱᱤᱭᱩ, ᱠᱚᱱᱴᱤᱱᱤᱭᱩ᱾ ᱚᱠᱚᱭ ᱥᱟᱹᱦᱤ ᱠᱟᱱᱟ ᱥᱮ ᱵᱟᱭ ᱥᱟᱹᱦᱤ ᱠᱟᱱᱟ, ᱟᱢ ᱠᱚᱢᱮᱱᱴ ᱵᱚᱠᱥ ᱨᱮᱢ ᱧᱮᱞᱮᱫ ᱠᱟᱱ ᱜᱮᱭᱟ ᱢᱮᱱᱛᱮ ᱠᱤ ᱦᱚᱲ ᱪᱮᱫ ᱞᱮᱠᱟ ᱠᱚᱢᱮᱱᱴ ᱠᱟᱛᱮ ᱠᱚ ᱞᱟᱹᱭ ᱫᱟ ᱥᱮᱠᱚ ᱢᱮᱛᱟᱢ ᱠᱟᱱᱟ ᱥᱮᱠᱚ ᱢᱮᱱᱮᱫ ᱠᱟᱱᱟ᱾ ᱛᱚ ᱜᱟᱛᱮ ᱠᱚ, ᱱᱚᱰᱮ ᱠᱟᱛᱷᱟᱭ ᱨᱚᱲ ᱠᱮᱫᱟ ᱡᱮ ᱵᱚᱞᱮ ᱠᱚᱢᱮᱱᱴ ᱠᱟᱛᱮ ᱟᱹᱰᱤ ᱮᱴᱟᱜ ᱮᱴᱟᱜ ᱠᱟᱛᱷᱟ ᱠᱚ ᱠᱚᱢᱮᱱᱴ ᱟᱹᱧ ᱠᱟᱱᱟ, ᱟᱨ ᱤᱧ ᱫᱚ ᱵᱟᱹᱧ ᱵᱩᱡᱷᱟᱹᱣ ᱫᱟ ᱱᱚᱣᱟ ᱠᱟᱛᱷᱟ ᱩᱱᱤ ᱢᱮᱱ ᱫᱟ᱾ ᱪᱚᱞᱚ ᱮᱱᱠᱷᱟᱱ ᱜᱟᱛᱮ ᱠᱚ, ᱚᱱᱟ ᱡᱟᱦᱟᱸ ᱠᱚᱢᱮᱱᱴ ᱠᱟᱜ ᱵᱚᱱᱟ ᱠᱚ, ᱚᱱᱟ ᱠᱚᱢᱮᱱᱴ ᱜᱮ ᱛᱮᱦᱮᱧ ᱵᱚᱱ ᱯᱟᱲᱦᱟᱣᱟ ᱛᱷᱚᱲᱟ ᱜᱟᱱ, ᱡᱟᱹᱥᱛᱤ ᱫᱚ ᱵᱟᱝ ᱱᱟᱦᱟᱜ᱾ ᱡᱟᱦᱟᱸ ᱞᱮᱠᱟ ᱩᱱᱤ ᱞᱟᱹᱭ ᱦᱚᱪᱚ ᱠᱮᱫᱟ, ᱩᱱᱤᱭᱟᱜ ᱠᱟᱛᱷᱟ ᱦᱤᱥᱟᱹᱵ ᱛᱮ ᱠᱚᱢᱮᱱᱴ ᱫᱚ ᱯᱟᱲᱦᱟᱜ ᱡᱟᱹᱨᱩᱲ ᱠᱟᱱ ᱜᱮᱭᱟ᱾ ᱠᱟᱱᱟ ᱯᱮ ᱱᱚᱰᱮ ᱱᱚᱣᱟ ᱵᱷᱤᱰᱤᱭᱳ ᱨᱮ ᱤᱧ ᱠᱟᱛᱷᱟ ᱟᱹᱰᱤ ᱵᱟᱹᱲᱤᱡ ᱵᱟᱹᱲᱤᱡ ᱠᱚ ᱠᱚᱢᱮᱱᱴ ᱠᱟᱫᱤᱧᱟ᱾ ᱛᱚ ᱚᱠᱟ ᱞᱮᱠᱟ ᱵᱟᱹᱲᱤᱡ ᱠᱚ ᱠᱚᱢᱮᱱᱴ ᱠᱟᱣᱫᱤᱧᱟ, ᱛᱚ ᱚᱱᱟᱜᱮ ᱧᱮᱞ ᱛᱟᱵᱚᱱ ᱯᱮ, ᱯᱟᱲᱦᱟᱣ ᱠᱟᱛᱮ ᱤᱧ ᱟᱸᱡᱚᱢ ᱯᱮ ᱠᱟᱱᱟ, ᱟᱸᱡᱚᱢ ᱛᱟᱵᱚᱱ ᱯᱮ, ᱴᱷᱤᱠ ᱜᱮᱭᱟ? ᱤᱧ ᱵᱟᱹᱲᱤᱡ ᱠᱚ ᱠᱚᱢᱮᱱᱴ ᱠᱟᱣᱫᱤᱧᱟ ᱥᱮ ᱟᱡ ᱵᱟᱹᱲᱤᱡ ᱠᱚ ᱠᱚᱢᱮᱱᱴ ᱠᱟᱣᱫᱮᱭᱟ, ᱚᱱᱟ ᱫᱚ ᱱᱚᱣᱟ ᱠᱚᱢᱮᱱᱴ ᱯᱟᱲᱦᱟᱣ ᱠᱟᱛᱮ ᱜᱮ ᱵᱩᱡᱷᱟᱹᱜᱼᱟ, ᱴᱷᱤᱠ ᱜᱮᱭᱟ? ᱛᱚ ᱱᱚᱰᱮ ᱢᱮᱱᱫᱟ ᱡᱮ ᱵᱚᱞᱮ ᱱᱩᱭ ᱥᱩᱠᱨᱤ ᱰᱮᱠᱮ ᱛᱟᱭ ᱪᱟᱜᱟᱲ ᱢᱮ ᱵᱮᱥ ᱛᱮ, ᱢᱟᱱᱮ ᱩᱱᱤ ᱢᱮᱱ ᱦᱚᱪᱚᱭᱮᱫᱟ, ᱩᱱᱤ ᱵᱚᱭᱦᱟᱭ ᱢᱮᱱ ᱦᱚᱪᱚᱭᱮᱫᱟ ᱡᱮ ᱵᱚᱞᱮ ᱜᱟᱣ ᱵᱚᱭ 2 ᱟᱜ ᱰᱮᱠᱮ ᱫᱚ ᱪᱟᱜᱟᱲ ᱛᱟᱭ ᱢᱮ, ᱱᱚᱣᱟ ᱠᱟᱛᱷᱟᱭ ᱢᱮᱱ ᱦᱚᱪᱚᱭᱮᱫᱟ᱾ ᱛᱚ ᱡᱟᱭᱦᱳᱠ, ᱤᱧ ᱥᱟᱯᱳᱨᱴ ᱠᱟᱱ ᱜᱮᱭᱟ᱾ ᱤᱱᱟᱹ ᱞᱟᱛᱟᱨ ᱨᱮ ᱚᱸᱰᱮ ᱠᱚᱢᱮᱱᱴ ᱧᱮᱞ ᱛᱟᱵᱚᱱ ᱯᱮ, ᱟᱨᱦᱚᱸ ᱢᱤᱫᱴᱮᱱ ᱠᱚᱢᱮᱱᱴ ᱱᱚᱰᱮᱧ ᱯᱟᱲᱦᱟᱣ ᱟᱯᱮ ᱠᱟᱱᱟ᱾ ᱟᱹᱰᱤ ᱱᱟᱯᱟᱭ ᱵᱨᱳ, ᱨᱟᱭᱤᱴ ᱡᱚᱵ, ᱛᱷᱮᱝᱠᱥ᱾ ᱩᱱᱤ ᱦᱚᱸ ᱤᱧ ᱥᱟᱯᱳᱨᱴ ᱜᱮ ᱠᱚᱢᱮᱱᱴ ᱠᱟᱜᱼᱟ᱾ ᱤᱱᱟᱹ ᱛᱟᱭᱚᱢ ᱟᱨᱦᱚᱸ ᱢᱤᱫᱴᱟᱝ ᱵᱚᱭᱦᱟ ᱠᱚᱢᱮᱱᱴ ᱠᱟᱜᱼᱟ ᱱᱚᱝᱠᱟ ᱜᱮ, ᱢᱟᱨᱟᱝ ᱵᱩᱨᱩ ᱤᱫᱤ ᱠᱚᱢ, ᱛᱷᱮᱝᱠᱥ, ᱡᱚᱦᱟᱨ᱾ ᱱᱩᱭ ᱦᱚᱸ ᱤᱧ ᱥᱟᱯᱳᱨᱴ ᱜᱮ ᱠᱚᱢᱮᱱᱴ ᱠᱟᱜᱼᱟ᱾ ᱛᱟᱨᱯᱚᱨᱮ ᱚᱱᱟ ᱞᱟᱛᱟᱨ ᱨᱮ ᱧᱮᱞ ᱢᱮ, ᱫᱟᱫᱟ ᱡᱤᱥᱩ, ᱚᱸᱰᱮ ᱫᱚ ᱟᱹᱰᱤ ᱵᱟᱹᱲᱤᱡ ᱠᱚᱢᱮᱱᱴ ᱠᱟᱱᱟ, ᱵᱟᱹᱧ ᱯᱟᱲᱦᱟᱣ ᱫᱟ᱾ ᱟᱪᱪᱷᱟ, ᱩᱱᱤ ᱦᱚᱸ ᱤᱧ ᱥᱟᱯᱳᱨᱴ ᱜᱮ ᱠᱚᱢᱮᱱᱴ ᱠᱟᱜᱼᱟ᱾ ᱚᱱᱟ ᱞᱟᱛᱟᱨ ᱨᱮᱱ ᱢᱮᱱᱟᱭᱟ ᱚᱠᱚᱭᱴᱟᱜ ᱱᱟᱦᱟᱜ, ᱧᱮᱞᱮ ᱯᱮ, ᱚᱨᱡᱩᱱ ᱢᱩᱨᱢᱩ᱾ ᱚᱨᱡᱩᱱ ᱢᱩᱨᱢᱩ ᱵᱚᱭᱦᱟᱭ ᱠᱚᱢᱮᱱᱴ ᱠᱟᱜᱼᱟ, ᱱᱚᱰᱮ ᱧᱮᱞᱚᱜᱚᱜ ᱠᱟᱱᱟ ᱡᱮ ᱱᱩᱭᱟᱜ ᱰᱤᱢᱟᱱᱰ ᱢᱮᱱᱟᱜᱼᱟ᱾ ᱱᱩᱭ ᱤᱧ ᱴᱷᱮᱱ ᱨᱤᱠᱩᱭᱮᱥᱴ ᱮᱫ ᱠᱟᱱᱟ ᱡᱮ ᱜᱟᱶ ᱵᱚᱭ 2 ᱟᱹᱰᱤ ᱢᱚᱡᱽ ᱛᱮ ᱢᱟᱨᱟᱣ ᱮᱢ, ᱱᱚᱣᱟ ᱠᱟᱛᱷᱟᱭ ᱢᱮᱱ ᱦᱚᱪᱚᱭᱮᱫᱟ᱾ ᱛᱟᱦᱞᱮ ᱵᱩᱡᱷᱟᱹᱣ ᱫᱟᱯᱮ, ᱛᱟᱦᱞᱮ ᱩᱱᱤ ᱛᱤᱱᱟᱹᱜ ᱜᱟᱱ ᱠᱚ ᱨᱟᱸᱜᱟᱣᱟᱭ ᱠᱟᱱᱟ, ᱜᱟᱶ ᱵᱚᱭ 2 ᱛᱤᱱᱟᱹᱜ ᱜᱟᱱ ᱠᱚ ᱨᱟᱸᱜᱟᱣᱟᱭ ᱠᱟᱱᱟ᱾ ᱱᱚᱰᱮ ᱩᱱᱤ ᱚᱨᱡᱩᱱ ᱢᱩᱨᱢᱩᱭ ᱢᱮᱱᱮᱫ ᱠᱟᱱᱟ, ᱜᱟᱶ ᱵᱚᱭ ᱫᱚ ᱯᱩᱞᱴᱤ ᱰᱮᱠᱮ ᱠᱟᱱᱟ ᱠᱚ, ᱥᱤᱢ ᱥᱩᱠᱨᱤ ᱞᱮᱠᱟ ᱞᱟᱜᱟ ᱞᱟᱜᱟ ᱛᱮ ᱰᱮᱥ ᱠᱚ ᱦᱩᱭᱩᱜᱼᱟ, ᱵᱤᱫᱮᱥᱤ ᱞᱮᱠᱟ᱾ ᱢᱟᱱᱮ ᱩᱱᱤ ᱢᱮᱱᱫᱟ ᱥᱤᱢ ᱥᱩᱠᱨᱤ ᱞᱮᱠᱟ, ᱢᱟᱱᱮ ᱵᱩᱡᱷᱟᱹᱣᱮᱫ ᱠᱟᱱ ᱜᱮᱭᱟ ᱯᱮ ᱱᱩᱭ ᱛᱤᱱᱟᱹᱜ ᱜᱟᱱ ᱛᱟᱦᱞᱮ ᱩᱱᱤ ᱨᱟᱸᱜᱟᱣᱟᱭ ᱠᱟᱱᱟ᱾ ᱤᱱᱟᱹ ᱞᱟᱛᱟᱨ ᱨᱮ ᱟᱨᱦᱚᱸ ᱢᱤᱫᱴᱮᱡ ᱵᱚᱭᱦᱟ ᱱᱚᱝᱠᱟ ᱜᱮ ᱠᱚᱢᱮᱱᱴ ᱠᱟᱜᱼᱟ, ᱱᱚᱝᱠᱟᱭ ᱠᱚᱢᱮᱱᱴ ᱠᱟᱜᱼᱟ, "ᱵᱷᱩᱥ ᱜᱩᱰᱩ ᱫᱟᱫᱟ ᱯᱷᱩᱞ ᱥᱟᱯᱳᱨᱴ, ᱵᱷᱩᱥ ᱜᱩᱰᱩ ᱫᱟᱫᱟ ᱜᱟᱶ ᱵᱚᱭ 2 ᱫᱚ ᱱᱚᱣᱟ ᱠᱷᱚᱡ ᱟᱨᱦᱚᱸ ᱦᱟᱨᱰ ᱨᱤᱯᱞᱟᱭ ᱮᱢᱟᱭ ᱢᱮᱥᱮ᱾" ᱢᱟᱱᱮ ᱱᱩᱠᱩ ᱤᱧ ᱴᱷᱮᱱ ᱠᱚ ᱰᱤᱢᱟᱱᱰ ᱮᱫ ᱠᱟᱱᱟ, ᱢᱟᱱᱮ ᱱᱩᱠᱩ ᱤᱧ ᱴᱷᱮᱱ ᱠᱚ ᱰᱤᱢᱟᱱᱰ ᱮᱫ ᱠᱟᱱᱟ ᱟᱨ ᱠᱚ ᱢᱤᱛᱟᱹᱧ ᱠᱟᱱᱟ ᱡᱮ ᱵᱚᱞᱮ ᱜᱟᱶ ᱵᱚᱭᱟᱜ ᱚᱱᱟ ᱞᱟᱛᱟᱨ ᱯᱮᱸᱫᱟ ᱫᱚ ᱪᱟᱜᱟᱲ ᱛᱟᱭ ᱢᱮ᱾ ᱱᱚᱣᱟ ᱠᱟᱛᱷᱟ ᱤᱧ ᱨᱮᱱ ᱡᱟᱦᱟᱸ ᱯᱷᱨᱮᱱᱰ ᱢᱮᱱᱟᱜ ᱠᱚᱣᱟ, ᱯᱷᱚᱞᱳᱭᱤᱝ ᱢᱮᱱᱟᱜ ᱠᱚᱣᱟ, ᱡᱟᱦᱟᱸᱭ ᱤᱧ ᱠᱚ ᱫᱩᱞᱟᱹᱲᱤᱧᱟ, ᱡᱟᱦᱟᱸᱭ ᱤᱧᱟᱹᱜ ᱵᱷᱤᱰᱤᱭᱳ ᱠᱚ ᱧᱮᱞ ᱵᱟᱲᱟᱭᱟ, ᱱᱩᱠᱩ ᱠᱚ ᱢᱤᱛᱟᱹᱧ ᱠᱟᱱᱟ ᱜᱟᱶ ᱵᱚᱭ 2 ᱟᱜ ᱯᱟᱨᱫᱟ ᱫᱚ ᱚᱭ ᱛᱟᱭ ᱢᱮ, ᱱᱚᱣᱟ ᱠᱟᱛᱷᱟ ᱠᱚ ᱢᱮᱱᱫᱟ᱾ ᱛᱟᱦᱞᱮ ᱱᱩᱠᱩ ᱡᱟᱦᱟᱸᱭ ᱠᱚ ᱢᱮᱱᱮᱫ ᱠᱟᱱᱟ, ᱱᱩᱠᱩ ᱢᱟ ᱤᱧ ᱨᱮᱱ ᱥᱟᱯᱳর্ᱴᱟᱨ ᱠᱟᱱ ᱜᱮᱭᱟ ᱠᱚ ᱡᱚᱛᱚ᱾ ᱛᱟᱦᱞᱮ ᱟᱢ ᱫᱚ ᱪᱤᱠᱟᱛᱮᱢ ᱢᱮᱱᱫᱟ ᱡᱮ ᱵᱚᱞᱮ ᱠᱚᱢᱮᱱᱴ ᱧᱮᱞ ᱛᱟᱢ ᱩᱞᱴᱟᱹ ᱯᱟᱞᱴᱟ ᱠᱚ ᱠᱚᱢᱮᱱᱴ ᱮᱢ ᱠᱟᱱᱟ? ᱤᱧ ᱨᱮᱱ ᱚᱰᱤᱭᱮᱱᱥ ᱡᱟᱦᱟᱸ ᱢᱮᱱᱟᱜ ᱠᱚᱣᱟ ᱥᱮ, ᱮᱠ ᱱᱟᱢᱵᱟᱨ ᱠᱟᱱᱟ ᱠᱚ, ᱮᱠ ᱱᱟᱢᱵᱟᱨ᱾ ᱟᱨ ᱤᱧ ᱨᱮᱱ ᱚᱰᱤᱭᱮᱱᱥ ᱡᱩᱫᱤ ᱡᱟᱦᱟᱱᱟᱜ ᱯᱷᱟᱞᱛᱩ ᱠᱟᱛᱷᱟᱢ ᱢᱮᱛᱟ ᱠᱚᱣᱟ, ᱛᱟᱦᱞᱮ ᱵᱩᱡᱷᱟᱹᱣ ᱞᱟᱝ ᱧᱟᱢ ᱦᱚᱪᱚ ᱢᱮᱭᱟ᱾ ᱡᱮ ᱵᱟᱹᱲᱛᱤ ᱡᱟᱦᱟᱱᱟᱜ ᱵᱟᱹᱧ ᱢᱮᱛᱟᱢᱟ, ᱟᱢ ᱡᱩᱫᱤ ᱱᱚᱣᱟ ᱵᱟᱨᱮᱛᱮ ᱡᱟᱦᱟᱱᱟᱜ ᱮᱢ ᱢᱮᱱ ᱞᱮᱠᱷᱟᱡ ᱥᱟᱹᱨᱤᱱᱟᱜ ᱞᱟᱝ ᱪᱟᱜᱟᱲ ᱛᱟᱢᱟ, ᱵᱩᱡᱷᱟᱹᱣ ᱠᱮᱫᱟᱢ? ᱛᱟᱦᱞᱮ ᱧᱮᱞ ᱠᱮᱫᱟᱢ ᱯᱨᱩᱯᱷ ᱡᱮ ᱤᱧ ᱨᱮᱱ ᱵᱚᱭᱦᱟ ᱥᱮ ᱤᱧ ᱨᱮᱱ ᱥᱟᱯᱳর্ᱴᱟᱨ ᱛᱤᱱᱟᱹᱜ ᱠᱚ ᱫᱩᱞᱟᱹᱲᱤᱧᱟ ᱢᱮᱱᱛᱮ, ᱛᱤᱱᱟᱹᱜ ᱤᱧ ᱠᱚ ᱥᱟᱯᱳᱨᱴᱤᱧᱟ ᱢᱮᱱᱛᱮ᱾ ᱟᱨ ᱤᱧ ᱫᱚ ᱱᱤᱱᱟᱹᱜ ᱫᱷᱟᱹᱨᱤᱡ ᱛᱤᱧ ᱥᱮᱴᱮᱨ ᱟᱠᱟᱱᱟ ᱩᱱᱠᱩ ᱵᱚᱭᱦᱟᱣᱟᱜ ᱫᱩᱞᱟᱹᱲ ᱠᱷᱟᱹᱛᱤᱨ ᱛᱮᱜᱮ ᱥᱮ ᱥᱟᱯᱳᱨᱴ ᱠᱷᱟᱹᱛᱤᱨ ᱛᱮᱜᱮ, ᱩᱱᱠᱩᱣᱟᱜ ᱜᱚᱲᱚ ᱥᱚᱦᱚᱡᱳᱜᱤᱛᱟ ᱠᱷᱟᱹᱛᱤᱨ ᱛᱮᱜᱮ ᱤᱱᱟᱹᱜ ᱪᱚᱴᱤᱧ ᱨᱟᱠᱟᱵ ᱠᱟᱱᱟ᱾ ᱟᱢ ᱪᱮᱫ ᱮᱢ ᱦᱩᱫᱤᱥᱚᱜ ᱠᱟᱱᱟ ᱵᱮ? ᱟᱢ ᱚᱞᱪᱤᱠᱤᱢ ᱵᱤᱨᱩᱫᱟ, ᱥᱟᱱᱛᱟᱞ ᱵᱟᱹᱭᱨᱤᱢ ᱵᱮᱱᱟᱜᱼᱟ ᱟᱨ ᱟᱞᱮ ᱴᱷᱮᱱ ᱴᱤᱠᱟᱹᱣ ᱫᱟᱲᱮᱭᱟᱜ ᱟᱢ? ᱦᱤᱢᱢᱚᱛ ᱢᱮᱱᱟᱜ ᱛᱟᱢᱟ ᱤᱱᱟᱹᱜ? ᱛᱚ ᱜᱟᱛᱮ ᱠᱚ, ᱟᱸᱡᱚᱢ ᱠᱮᱫᱟ ᱯᱮ ᱟᱨ ᱯᱮ ᱧᱮᱞ ᱠᱮᱫᱟ ᱡᱮ ᱵᱚᱞᱮ ᱛᱤᱱᱟᱹᱜ ᱜᱟᱱ ᱵᱟᱹᱲᱤᱡ ᱤᱧ ᱠᱚ ᱠᱚᱢᱮᱱᱴ ᱠᱟᱫᱤᱧᱟ ᱟᱨ ᱥᱮ ᱛᱤᱱᱟᱹᱜ ᱜᱟᱱ ᱢᱚᱡᱽ ᱠᱚ ᱠᱚᱢᱮᱱᱴ ᱠᱟᱫᱤᱧᱟ, ᱟᱯᱮ ᱯᱮ ᱧᱮᱞ ᱠᱮᱫ ᱜᱮᱭᱟ, ᱦᱮᱸ ᱥᱮ ᱵᱟᱝ? ᱛᱚᱵᱮ ᱱᱩᱭ ᱰᱩᱯᱞᱤᱠᱮᱴ ᱥᱟᱱᱛᱟᱞ ᱤᱝᱨᱮᱡᱽ ᱦᱚᱯᱚᱱ ᱵᱟᱝᱢᱟ ᱤᱧᱮ ᱞᱟᱹᱭᱟᱹᱧ ᱠᱟᱱᱟ ᱡᱮ ᱵᱚᱞᱮ ᱪᱮᱫ ᱞᱮᱠᱟ ᱠᱚ ᱠᱚᱢᱮᱱᱴ ᱟᱢ ᱠᱟᱱᱟ᱾ ᱟᱵᱮ ᱠᱚᱢᱮᱱᱴ ᱢᱟ ᱟᱢ ᱥᱟᱢᱟᱝ ᱨᱮᱜᱮᱧ ᱯᱟᱲᱦᱟᱣ ᱠᱮᱫᱟ ᱟᱨ ᱟᱢ ᱜᱮᱢ ᱟᱸᱡᱚᱢ ᱠᱮᱫᱟᱢ ᱡᱮ ᱪᱮᱫ ᱪᱮᱫ ᱠᱚ ᱠᱚᱢᱮᱱᱴ ᱠᱟᱜᱼᱟ᱾ ᱡᱟᱹᱥᱛᱤ ᱟᱞᱚᱢ ᱫᱚᱱ ᱵᱟᱲᱟᱭᱟ, ᱞᱟᱛᱟᱨ ᱨᱮᱠᱚ ᱡᱩᱸᱰᱤ ᱛᱟᱢᱟ, ᱡᱟᱦᱟᱸ ᱞᱮᱠᱟ ᱠᱚᱢᱮᱱᱴ ᱨᱮ ᱯᱟᱲᱦᱟᱣ ᱠᱟᱛᱮᱧ ᱧᱮᱞ ᱠᱮᱫᱟ᱾ ᱩᱱᱠᱩ ᱰᱤᱢᱟᱱᱰ ᱠᱚ ᱫᱚᱦᱚᱭᱮᱫ ᱠᱟᱱᱟ, ᱚᱰᱤᱭᱮᱱᱥ ᱰᱤᱢᱟᱱᱰ ᱠᱚ ᱫᱚᱦᱚᱭᱮᱫ ᱠᱟᱱᱟ ᱤᱧ ᱴᱷᱮᱱ ᱡᱮ ᱜᱟᱶ ᱵᱚᱭ 2 ᱟᱜ ᱯᱮᱸᱫᱟ ᱫᱚ ᱢᱚᱡᱽ ᱛᱮ ᱢᱟᱨᱟᱣ ᱛᱟᱭ ᱢᱮ, ᱴᱷᱩᱠᱟᱹᱣ ᱢᱚᱡᱽ ᱛᱮ, ᱚᱱᱟ ᱠᱟᱛᱷᱟ ᱠᱚ ᱢᱤᱛᱟᱹᱧ ᱠᱟᱱᱟ᱾ ᱟᱵᱮ ᱞᱟᱡᱟᱜ ᱢᱮ ᱛᱷᱚᱲᱟ ᱜᱟᱱ, ᱩᱞᱴᱟᱹ ᱯᱟᱞᱴᱟ ᱦᱚᱲ ᱟᱨᱦᱚᱸ ᱠᱟᱛᱷᱟᱢ ᱞᱟᱹᱭ ᱟᱠᱚ ᱠᱟᱱᱟ, ᱩᱞᱴᱟᱹᱣ ᱛᱮ ᱤᱧᱟᱹᱜ ᱠᱷᱮᱞᱟᱯ ᱮᱢ ᱞᱟᱹᱭ ᱟᱠᱚ ᱠᱟᱱᱟ᱾ ᱛᱚ ᱤᱱᱟᱹᱜ ᱪᱩᱜᱽᱞᱤ ᱵᱟᱹᱡᱤ ᱫᱚ, ᱤᱱᱟᱹᱜ ᱪᱩᱜᱽᱞᱤ ᱵᱟᱹᱡᱤ ᱞᱮᱠᱟ ᱦᱩᱭᱩᱜᱼᱟ? ᱟᱢ ᱡᱟᱦᱟᱸ ᱞᱮᱠᱟ ᱠᱟᱛᱷᱟᱢ ᱨᱚᱲᱮᱫ ᱠᱟᱱᱟ, ᱱᱚᱣᱟ ᱫᱚ ᱪᱩᱜᱽᱞᱤ ᱵᱟᱹᱡᱤ ᱠᱟᱛᱷᱟ ᱠᱟᱱᱟ᱾ ᱤᱧᱟᱹᱜ ᱠᱚᱢᱮᱱᱴ ᱫᱚ ᱟᱞᱚᱢ ᱧᱮᱞᱟ, ᱟᱢᱟᱜ ᱠᱚᱢᱮᱱᱴ ᱧᱮᱞ ᱛᱟᱢ᱾ ᱟᱨ ᱤᱧ ᱨᱮᱱ ᱚᱰᱤᱭᱮᱱᱥ ᱫᱚ ᱱᱚᱝᱠᱟᱱᱟ ᱠᱚ, ᱟᱢ ᱡᱩᱫᱤ ᱤᱧ ᱠᱷᱮᱞᱟᱯ ᱱᱚᱝᱠᱟ ᱟᱱᱟᱯ ᱥᱟᱱᱟᱯ ᱮᱢ ᱨᱚᱲᱟ ᱵᱟᱝ, ᱱᱚᱝᱠᱟ ᱠᱚ ᱴᱷᱚᱠᱟᱣ ᱢᱮᱭᱟ, ᱤᱧ ᱨᱮᱱ ᱚᱰᱤᱭᱮᱱᱥ ᱜᱮᱠᱚ ᱴᱷᱚᱠᱟᱣ ᱢᱮᱭᱟ ᱟᱢ ᱫᱚ᱾ ᱤᱧ ᱫᱚ ᱪᱮᱫ ᱤᱧ ᱴᱷᱚᱠᱟᱣ ᱢᱮᱭᱟ? ᱤᱧ ᱢᱟ ᱴᱷᱚᱠᱟᱣ ᱢᱟᱧ ᱴᱷᱚᱠᱟᱣ ᱢᱮᱜᱮ, ᱟᱨᱦᱚᱸ ᱚᱰᱤᱭᱮᱱᱥ ᱦᱚᱸᱠᱚ ᱴᱷᱚᱠᱟᱣ ᱢᱮᱭᱟ ᱵᱮ᱾ ᱪᱮᱫ ᱮᱢ ᱦᱩᱫᱤᱥ ᱠᱟᱱᱟ ᱟᱢ ᱫᱚ? ᱟᱢ ᱞᱮᱠᱟ ᱞᱮᱞᱦᱟ ᱫᱚ ᱤᱧ ᱫᱚᱧ ᱵᱟᱝ ᱠᱟᱱᱟ ᱡᱮ ᱨᱤᱭᱮᱞ ᱞᱟᱭᱤᱯᱷ ᱟᱨ ᱨᱤᱞ ᱞᱟᱭᱤᱯᱷ ᱵᱟᱹᱧ ᱵᱩᱡᱷᱟᱹᱣᱟ᱾ ᱚᱱᱟ ᱨᱤᱞ ᱞᱟᱭᱤᱯᱷ ᱟᱨ ᱨᱤᱭᱮᱞ ᱞᱟᱭᱤᱯᱷ ᱚᱱᱟ ᱜᱟᱞᱟᱛ ᱯᱷᱮᱢᱤ ᱨᱮᱢ ᱛᱟᱦᱮᱸ ᱠᱟᱱᱛᱮ ᱟᱢ ᱚᱨᱤᱡᱤᱱᱟᱞ ᱮᱢ ᱩᱫᱩᱜ ᱮᱲᱮ ᱠᱟᱜᱼᱟ᱾ ᱟᱢ ᱞᱮᱠᱟ ᱞᱮᱞᱦᱟ ᱡᱟᱦᱟᱸᱭ ᱢᱮᱱᱟᱜ ᱠᱚᱣᱟ, ᱫᱩᱱᱤᱭᱟᱹ ᱨᱮ ᱡᱚᱛᱚ ᱠᱷᱚᱱ ᱞᱮᱞᱦᱟ ᱢᱮᱱᱟᱜ ᱠᱚ ᱠᱷᱟᱡ ᱟᱢ ᱜᱮ ᱢᱮᱱᱟᱢᱟ, ᱡᱚᱛᱚ ᱠᱷᱚᱱ ᱞᱟᱹᱴᱩ ᱵᱩᱨᱵᱟᱠ᱾ ᱵᱩᱡᱷᱟᱹᱣ ᱠᱮᱫᱟᱢ? ᱟᱨ ᱦᱮᱸ, ᱡᱮ ᱵᱚᱞᱮ ᱚᱞ ᱪᱤᱠᱤ ᱫᱚ ᱵᱟᱝ ᱞᱟᱦᱟᱜᱼᱟ ᱟᱨ ᱚᱞ ᱪᱤᱠᱤ ᱫᱚ ᱥᱤᱠᱨᱤᱛᱤ ᱵᱟᱭ ᱧᱟᱢᱟ, ᱱᱚᱣᱟ ᱡᱩᱫᱤ ᱜᱟᱞᱟᱛ ᱯᱷᱮᱢᱤ ᱨᱮ ᱡᱩᱫᱤ ᱢᱮᱱᱟᱜ ᱢᱮ ᱠᱷᱟᱡ, ᱱᱚᱣᱟ ᱫᱚ ᱟᱢᱟᱜ ᱫᱤᱢᱟᱜᱽ ᱠᱷᱚᱡ ᱟᱨ ᱫᱤᱞ ᱠᱷᱚᱡ ᱩᱰᱩᱠ ᱜᱤᱰᱤ ᱠᱟᱜ ᱢᱮ, ᱴᱷᱤᱠ ᱜᱮᱭᱟ? ᱟᱨ ᱟᱢᱨᱮᱱ ᱡᱟᱦᱟᱸ ᱛᱤᱱᱟᱹᱜ ᱜᱮ ᱱᱩᱠᱩ ᱡᱩᱜᱽᱱᱩ ᱯᱷᱩᱜᱽᱱᱩ ᱠᱚ ᱢᱮᱱᱟᱜ ᱠᱚᱣᱟ, ᱟᱢ ᱫᱚ ᱚᱠᱚᱭᱟᱜ ᱠᱟᱛᱷᱟ ᱛᱮᱢ ᱪᱟᱞᱟᱜ ᱠᱟᱱᱟ ᱭᱟ? ᱡᱩᱜᱽᱱᱩ ᱞᱮᱞᱦᱟᱣᱟᱜ ᱠᱟᱛᱷᱟ ᱛᱮᱢ ᱪᱟᱞᱟᱜ ᱠᱟᱱᱟ? ᱡᱩᱜᱽᱱᱩ ᱞᱮᱞᱦᱟ ᱫᱚ ᱟᱢᱮ ᱜᱩᱛᱩ ᱞᱟᱦᱟ ᱮᱲ ᱠᱟᱢ ᱠᱟᱱᱟ, ᱟᱨ ᱡᱩᱜᱽᱱᱩ ᱫᱚ ᱵᱟᱭ ᱦᱤᱡᱩᱜ ᱠᱟᱱᱟ᱾ ᱩᱱᱤ ᱜᱩᱛᱩ ᱞᱟᱦᱟᱭᱮᱫ ᱢᱮᱭᱟ ᱟᱢ, ᱟᱨ ᱟᱡ ᱫᱚᱭ ᱫᱟᱹᱲ ᱮᱲ ᱫᱟ, ᱟᱢ ᱰᱮᱠᱮ ᱥᱚᱵᱚᱜ ᱦᱚᱪᱚᱭᱮᱫ ᱢᱮᱭᱟ᱾ ᱟᱨ ᱛᱟᱦᱞᱮ ᱡᱩᱜᱽᱱᱩᱣᱟᱜ ᱠᱟᱛᱷᱟ ᱛᱮᱢ ᱪᱟᱞᱟᱜ ᱠᱟᱱᱟ? ᱟᱢ ᱪᱮᱫ ᱮᱢ ᱜᱩᱱᱟᱹᱱᱚᱜ ᱠᱟᱱᱟ? ᱚᱞᱪᱤᱠᱤ ᱵᱟᱝ ᱦᱩᱭᱩᱜᱼᱟ? ᱱᱚᱣᱟ ᱜᱟᱞᱟᱛ ᱯᱷᱮᱢᱤ ᱨᱮ ᱡᱩᱫᱤ ᱢᱮᱱᱟᱜ ᱢᱮ ᱠᱷᱟᱡ, ᱱᱚᱣᱟ ᱫᱚ ᱫᱤᱞ ᱫᱤᱢᱟᱜᱽ ᱥᱮ ᱩᱰᱩᱠ ᱜᱤᱰᱤ ᱠᱟᱜ ᱢᱮ᱾ ᱠᱟᱨᱚᱱ ᱪᱮᱫᱟᱜ ᱥᱮ ᱚᱞᱪᱤᱠᱤ ᱞᱤᱯᱤ ᱫᱚ ᱱᱤᱛᱚᱝ ᱫᱚ ᱵᱟᱝ ᱯᱮ ᱴᱟᱨᱦᱟᱣ ᱫᱟᱲᱮᱭᱟᱜᱼᱟ, ᱡᱟᱦᱟᱸ ᱛᱤᱱᱟᱹᱜ ᱯᱮ ᱟᱱᱫᱳᱞᱚᱱ ᱨᱮᱦᱚᱸ, ᱡᱟᱦᱟᱸ ᱛᱤᱱᱟᱹᱜ ᱯᱮ ᱵᱤᱨᱩᱫᱷ ᱨᱮᱦᱚᱸ, ᱡᱟᱦᱟᱸ ᱛᱤᱱᱟᱹᱜ ᱠᱟᱨᱟᱡᱽ ᱠᱟᱨᱟᱡᱽ ᱛᱮ ᱞᱟᱛᱟᱨ ᱯᱮᱸᱫᱟ ᱦᱚᱸ ᱡᱩᱫᱤ ᱚᱲᱮᱡ ᱞᱮᱱ ᱛᱟᱯᱮ ᱠᱷᱟᱡ ᱵᱟᱝ, ᱮᱱᱛᱮ ᱨᱮᱦᱚᱸ ᱵᱟᱝ ᱯᱮ ᱫᱟᱲᱮᱭᱟᱜᱼᱟ ᱟᱴᱠᱟᱣ ᱫᱚ᱾ ᱠᱟᱨᱚᱱ ᱪᱮᱫᱟᱜ ᱥᱮ ᱡᱷᱟᱲᱠᱷᱚᱸᱰ ᱯᱚᱱᱚᱛ ᱨᱮ ᱚᱞᱪᱤᱠᱤ ᱠᱤᱛᱟᱹᱵ ᱪᱷᱟᱯᱟ ᱪᱩᱠᱟᱹᱣ ᱠᱟᱱᱟ᱾ ᱡᱟᱥᱴ ᱠᱷᱟᱹᱞᱤ ᱱᱤᱛᱚᱝ ᱞᱟᱹᱜᱩ ᱞᱮᱱᱠᱷᱟᱡ ᱜᱮ ᱜᱚᱴᱟ ᱥᱠᱩᱞ ᱨᱮ ᱯᱟᱥᱱᱟᱜᱼᱟ, ᱯᱟᱥᱱᱟᱜ ᱜᱮ ᱵᱟᱹᱠᱤ ᱢᱮᱱᱟᱜᱼᱟ᱾ ᱵᱩᱡᱷᱟᱹᱣ ᱠᱮᱫᱟᱢ ᱥᱮ? ᱵᱟᱢ ᱯᱟᱹᱛᱭᱟᱹᱜ ᱠᱟᱱᱟ? ᱡᱷᱟᱲᱠᱷᱚᱸᱰ ᱯᱚᱱᱚᱛ ᱨᱮᱱ ᱡᱟᱦᱟᱸᱭ ᱥᱤᱠᱥᱟ ᱢᱚᱱᱛᱨᱤ ᱨᱟᱢᱫᱟᱥ ᱥᱚᱨᱮᱱ ᱪᱮᱫ ᱮ ᱢᱮᱱ ᱠᱟᱜᱼᱟ, ᱜᱚᱨ ᱠᱟᱛᱮ ᱟᱸᱡᱚᱢ ᱢᱮ᱾ ᱠᱟᱛᱮ ᱱᱩᱱᱟᱹᱜ ᱵᱤᱨᱳᱫᱷ ᱪᱟᱞᱟᱜ ᱠᱟᱱᱟ, ᱪᱮᱫ ᱞᱮᱠᱟ ᱨᱮᱵᱤᱱ ᱥᱚᱞᱦᱮᱭᱟ ᱱᱚᱣᱟ? ᱱᱚᱣᱟ ᱫᱚ ᱟᱹᱞᱤᱧᱟᱜ ᱡᱤᱢᱢᱟᱹᱣᱟᱨᱤ ᱠᱟᱱᱟ᱾ ᱵᱤᱨᱳᱫᱷ ᱫᱚ ᱟᱯᱮ ᱥᱚᱵ ᱞᱮᱠᱟᱱ ᱯᱮᱯᱟᱨ ᱣᱟᱞᱟ ᱜᱮᱠᱚ ᱵᱤᱨᱳᱫᱷᱮᱜᱼᱟ, ᱵᱤᱨᱳᱫᱷ ᱦᱚᱪᱚᱭᱮᱫ ᱠᱚᱣᱟ ᱠᱚ᱾ ᱡᱷᱟᱲᱠᱷᱚᱸᱰ ᱟᱞᱟᱜᱽ ᱨᱟᱡᱽ ᱨᱮᱱᱟᱜ ᱞᱟᱲᱟᱭ ᱨᱮᱱᱟᱜ ᱢᱩᱠ ᱩᱫᱽᱫᱮᱥ, ᱡᱷᱟᱲᱠᱷᱚᱸᱰ ᱨᱟᱡᱽ ᱨᱮᱱᱟᱜ ᱵᱷᱟᱥᱟ ᱥᱚᱝᱥᱠᱨᱤᱛᱤ ᱪᱮᱫ ᱞᱮᱠᱟᱨᱮ ᱵᱟᱧᱪᱟᱣ ᱠᱟᱛᱮ ᱛᱟᱦᱮᱱ ᱢᱟ, ᱚᱱᱟ ᱞᱟᱹᱜᱤᱫ ᱜᱮ ᱡᱷᱟᱲᱠᱷᱚᱸᱰ ᱟᱞᱟᱜᱽ ᱨᱟᱡᱽ ᱞᱟᱹᱲᱦᱟᱹᱭ ᱫᱚ ᱦᱩᱭ ᱞᱮᱱ ᱛᱟᱦᱮᱱ ᱠᱟᱱᱟ᱾ ᱪᱤᱞᱤᱭᱟ ᱦᱮᱸᱫᱮ ᱤᱝᱨᱮᱡᱽ ᱠᱮ ᱚᱞᱟᱫ? ᱢᱚᱱᱛᱨᱤᱭᱟᱜ ᱠᱟᱛᱷᱟᱢ ᱟᱸᱡᱚᱢ ᱠᱮᱫᱟ ᱥᱮ? ᱪᱮᱫ ᱮ ᱢᱮᱱ ᱠᱮᱫᱟ? ᱪᱮ ᱵᱚᱞᱮ ᱩᱱᱤ ᱢᱮᱱᱫᱟ, ᱡᱩᱫᱤ ᱵᱤᱨᱳᱫᱷ ᱦᱩᱭᱩᱜ ᱠᱟᱱ ᱠᱷᱟᱡ, ᱛᱚ ᱱᱩᱝᱠᱩ ᱠᱚ ᱵᱤᱨᱩᱫᱷ ᱡᱟᱦᱟᱸᱭ ᱢᱤᱰᱤᱭᱟ ᱵᱟᱞᱟ ᱠᱟᱱᱟ ᱠᱚ, ᱡᱟᱦᱟᱸᱭ ᱱᱤᱭᱩᱡᱽ ᱵᱟᱞᱟ ᱠᱟᱱᱟ ᱠᱚ, ᱛᱟᱭᱱᱚᱢ ᱥᱮᱫ ᱨᱮ ᱪᱩᱜᱽᱞᱤ ᱵᱟᱹᱡᱤ ᱦᱚᱲ ᱢᱮᱱᱟᱜ ᱠᱚᱣᱟ, ᱟᱨ ᱩᱱᱠᱩ ᱪᱩᱜᱽᱞᱤ ᱵᱟᱹᱡᱤ ᱦᱚᱲ ᱫᱚ ᱟᱯᱮ ᱠᱟᱱᱟ ᱯᱮ᱾ ᱱᱚᱣᱟ ᱠᱟᱛᱷᱟ ᱢᱚᱱᱛᱨᱤ ᱢᱮᱱ ᱠᱮᱫᱟ ᱵᱮ᱾ ᱵᱟᱢ ᱟᱸᱡᱚᱢ ᱞᱮᱠᱷᱟᱡ ᱨᱤᱯᱤᱴ ᱠᱟᱛᱮ ᱟᱸᱡᱚᱢ ᱢᱮ, ᱟᱨ ᱱᱚᱣᱟ ᱨᱮᱱᱟᱜ ᱯᱷᱩᱞ ᱵᱷᱤᱰᱤᱭᱳ ᱡᱩᱫᱤ ᱧᱮᱞᱮᱢ ᱢᱮᱱᱮᱫ ᱠᱟᱱ ᱠᱷᱟᱡ, ᱛᱮᱦᱮᱧᱟᱜ ᱵᱷᱤᱰᱤᱭᱳ ᱨᱮᱜᱮ ᱥᱮᱛᱟᱜ ᱵᱮᱞᱟ ᱨᱮᱱᱟᱜ ᱵᱷᱤᱰᱤᱭᱳ ᱧᱮᱞ ᱛᱤᱧ ᱢᱮ, ᱡᱚᱛᱚ ᱚᱸᱰᱮᱢ ᱵᱩᱡᱷᱟᱹᱣ ᱧᱟᱢᱟ ᱡᱮ ᱨᱟᱢᱫᱟᱥ ᱥᱤᱠᱥᱟ ᱢᱚᱱᱛᱨᱤ ᱪᱮᱫ ᱮ ᱢᱮᱱᱫᱟ᱾ ᱵᱩᱡᱷᱟᱹᱣ ᱠᱮᱫᱟᱢ? ᱪᱮᱫ ᱦᱚᱸ ᱵᱟᱝᱯᱮ ᱪᱷᱤᱲᱟᱹᱣ ᱫᱟᱲᱮᱭᱟᱜᱼᱟ ᱟᱨ ᱪᱮᱫ ᱦᱚᱸ ᱵᱟᱝᱯᱮ ᱩᱠᱷᱲᱟᱹᱣ ᱫᱟᱲᱮᱭᱟᱜᱼᱟ, ᱱᱚᱣᱟᱧ ᱞᱟᱹᱭ ᱫᱚᱦᱚ ᱯᱮ ᱠᱟᱱᱟ᱾ ᱟᱨ ᱫᱩ ᱚᱠᱚᱭ ᱚᱠᱟ ᱨᱮᱯᱮ ᱫᱟᱹᱲ ᱫᱟ, ᱫᱟᱹᱲ ᱯᱮ, ᱛᱤᱱᱟᱹᱜ ᱯᱮ ᱯᱚᱫ ᱯᱮ ᱚᱵᱚᱨᱳᱫᱷ ᱫᱟ ᱥᱮ ᱯᱮ ᱢᱤᱪᱷᱤᱞ ᱫᱟ, ᱨᱮᱞᱤ ᱫᱟ ᱯᱮ, ᱟᱯᱮᱭᱟᱜ ᱵᱮᱯᱟᱨ᱾ ᱴᱷᱤᱠ ᱜᱮᱭᱟ, ᱚᱞᱪᱤᱠᱤ ᱫᱚ ᱵᱟᱝ ᱯᱮ ᱟᱴᱠᱟᱣ ᱫᱟᱲᱮᱭᱟᱜᱼᱟ᱾ ᱚᱞᱪᱤᱠᱤ ᱢᱟ ᱦᱩᱭᱩᱜ ᱜᱮ ᱛᱟᱞᱮ, ᱚᱱᱟ ᱫᱚ ᱴᱮᱱᱥᱚᱱ ᱵᱟᱹᱱᱩᱜᱼᱟ᱾ ᱵᱷᱟᱥᱟ ᱢᱮᱱᱟᱜ ᱞᱟᱹᱜᱤᱫ ᱛᱮᱫᱚ ᱟᱞᱮᱭᱟᱜ ᱪᱤᱠᱤ ᱦᱚᱸ ᱢᱮᱱᱟᱜ ᱜᱮᱭᱟ, ᱟᱞᱚᱯᱮ ᱦᱩᱫᱤᱥᱚᱜᱼᱟ ᱵᱟᱝ ᱦᱩᱭᱩᱜᱼᱟ᱾ ᱜᱚᱴᱟ ᱡᱷᱟᱲᱠᱷᱚᱸᱰ ᱨᱮ ᱪᱟᱞᱟᱜᱼᱟ ᱚᱞᱪᱤᱠᱤ᱾ ᱟᱢ ᱢᱟ ᱟᱹᱰᱤ ᱢᱟᱨᱟᱝ ᱵᱩᱫᱽᱫᱷᱤᱡᱤᱵᱟᱱ ᱦᱚᱲ, ᱥᱮ ᱡᱟᱦᱟᱸᱭ ᱦᱚᱲ ᱟᱹᱣᱲᱤ ᱜᱮ ᱮᱜᱮᱨ ᱠᱚ ᱥᱮ ᱤᱱᱥᱟᱞᱴ ᱠᱚ, ᱤᱱᱟᱹ ᱜᱮᱯᱮ ᱵᱟᱲᱟᱭᱟ, ᱮᱴᱟᱜ ᱵᱟᱯᱮ ᱵᱟᱲᱟᱭᱟ᱾ ᱚᱞᱪᱤᱠᱤ ᱥᱟᱯᱳᱨᱴᱟᱨ ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱮ ᱩᱱᱠᱩ ᱫᱚ ᱵᱮᱵᱩᱡᱽ ᱠᱟᱛᱮ ᱫᱚ ᱱᱚᱝᱠᱟ ᱫᱚ ᱵᱟᱝ ᱠᱚ ᱮᱜᱮᱨ ᱠᱚᱣᱟ᱾ ᱚᱠᱚᱭ ᱦᱚᱲ ᱧᱮᱞ ᱴᱷᱤᱠᱮᱭᱟ ᱠᱚ ᱡᱮ ᱵᱟᱹᱲᱤᱡ ᱮ ᱨᱚᱲᱮᱫ ᱠᱟᱱᱟ, ᱵᱟᱹᱲᱤᱡ ᱮ ᱠᱟᱨᱛᱩᱛᱮᱫ ᱠᱟᱱᱟ, ᱵᱟᱹᱲᱤᱡ ᱮ ᱪᱚᱞᱚᱱᱮᱫ ᱠᱟᱱᱟ, ᱩᱱᱠᱩ ᱦᱚᱲ ᱧᱮᱞ ᱴᱷᱤᱠ ᱠᱟᱛᱮ ᱠᱚ ᱨᱩᱦᱮᱫ ᱠᱚᱣᱟ ᱥᱮ ᱠᱚ ᱮᱜᱮᱨ ᱠᱚᱣᱟ ᱥᱮ ᱠᱚ ᱨᱳᱥᱴᱤᱝ ᱠᱚᱣᱟ᱾ ᱟᱯᱮ ᱞᱮᱠᱟ ᱫᱚ ᱵᱟᱝ ᱡᱮ ᱩᱞᱴᱟᱹ ᱯᱟᱞᱴᱟᱧ ᱨᱚᱲ ᱜᱤᱰᱤ ᱠᱮᱫᱟ ᱟᱨ ᱪᱟᱵᱟᱭᱮᱱᱟ᱾ ᱵᱩᱡᱷᱟᱹᱣ ᱠᱮᱫᱟ ᱯᱮ? ᱟᱯᱮ ᱫᱚ ᱫᱮᱠᱷᱮ ᱥᱩᱱᱮ ᱟᱯᱮ ᱱᱤᱱᱟᱹᱜ ᱫᱷᱟᱹᱨᱤᱡ ᱫᱟᱜ ᱯᱮ ᱜᱩᱲᱫᱟᱹᱣ ᱦᱚᱪᱚ ᱠᱮᱫᱟ, ᱱᱤᱱᱟᱹᱜ ᱥᱟᱺᱜᱤᱧ ᱫᱟᱜ ᱫᱚ ᱵᱟᱝ ᱜᱩᱲᱫᱟᱹᱣ ᱠᱚᱜᱼᱟ᱾ ᱟᱨ ᱧᱮᱞ ᱯᱮ, ᱪᱮᱫ ᱦᱚᱸ ᱵᱟᱝ ᱯᱮ ᱩᱠᱷᱲᱟᱹᱣ ᱫᱟᱲᱮᱭᱟᱫᱟ, ᱪᱮᱫ ᱦᱚᱸ ᱵᱟᱝ ᱯᱮ ᱩᱠᱷᱲᱟᱹᱣ ᱫᱟᱲᱮᱭᱟᱫᱟ᱾ ᱱᱩᱭ ᱢᱮᱱᱫᱟ ᱨᱤᱭᱮᱞ ᱞᱟᱭᱤᱯᱷ, ᱨᱤᱭᱮᱞ ᱞᱟᱭᱤᱯᱷ ᱨᱮᱫᱚ ᱠᱳᱭ ᱟᱣᱠᱟᱛ ᱵᱟᱹᱱᱩᱜ ᱛᱟᱢᱟ ᱠᱤ ᱟᱢ ᱱᱚᱝᱠᱟᱱᱟᱜ ᱪᱤᱡᱮᱢ ᱠᱚᱨᱟᱣ᱾ ᱢᱤᱫᱴᱮᱡ ᱤᱧ ᱢᱮᱱ ᱞᱮᱜᱼᱟ ᱠᱤ ᱢᱮᱱᱛᱮ ᱠᱤ, ᱟᱨᱮ ᱵᱷᱟᱭ ᱪᱚᱞᱚ, ᱠᱩᱠᱞᱤ ᱠᱟᱱᱟ, ᱩᱫᱩᱜ ᱟᱭ ᱞᱟᱹᱜᱤᱫ ᱚᱠᱟ ᱞᱮᱠᱟ᱾ ᱦᱳᱭ, ᱦᱚᱸᱜᱼᱚ ᱱᱚᱣᱟ ᱛᱮᱜᱮ ᱤᱧ ᱫᱚᱧ ᱢᱮᱛᱟᱢᱟ, ᱡᱚᱛᱚ ᱠᱷᱚᱱ ᱞᱟᱹᱴᱩ ᱞᱮᱞᱦᱟ ᱠᱟᱱᱟᱢ ᱟᱨ ᱵᱩᱲᱵᱟᱠ ᱠᱟᱱᱟᱢ᱾ ᱡᱩᱫᱤ ᱵᱩᱲᱵᱟᱠ ᱢᱮᱱᱟᱜ ᱠᱚ ᱠᱷᱟᱡ, ᱟᱢ ᱠᱷᱚᱡ ᱞᱟᱹᱴᱩ ᱫᱚ ᱪᱤᱞᱤ ᱦᱚᱸ ᱵᱟᱹᱱᱩᱜ ᱠᱚᱣᱟ᱾ ᱠᱟᱨᱚᱱ ᱪᱮᱫᱟᱜ ᱤᱧ ᱫᱚ ᱟᱢᱟᱜ ᱦᱟᱞᱟᱛ ᱤᱧ ᱠᱩᱞᱤ ᱞᱮᱫ ᱢᱮᱭᱟ, ᱯᱩᱨᱟᱹ ᱟᱢ ᱫᱚ ᱨᱩᱢ ᱮᱢ ᱫᱮᱠᱷᱟᱣ ᱮᱲᱮᱧ ᱠᱟᱱᱟ, ᱚᱲᱟᱜ ᱮᱢ ᱫᱮᱠᱷᱟᱣ ᱮᱲᱮᱧ ᱠᱟᱱᱟ, ᱚᱱᱟ ᱦᱚᱸ ᱵᱷᱟᱲᱟ ᱚᱲᱟᱜ᱾ ᱟᱵᱮ ᱜᱩᱞᱟᱢᱤᱢ ᱠᱷᱟᱴᱟᱜ ᱠᱟᱱᱟ, ᱜᱩᱞᱟᱢᱤ ᱠᱷᱟᱴᱟᱜ ᱢᱮᱥᱮ᱾ ᱟᱨ ᱵᱷᱤᱰᱤᱭᱳᱢ ᱵᱮᱱᱟᱣ ᱫᱟ, ᱵᱮᱱᱟᱣ ᱢᱮ, ᱚᱱᱟ ᱫᱚ ᱚᱥᱩᱵᱤᱫᱷᱟ ᱪᱮᱫ ᱠᱟᱱᱟ? ᱤᱧ ᱫᱚ ᱦᱟᱞᱟᱛ ᱤᱧ ᱠᱩᱞᱤ ᱠᱮᱫ ᱢᱮᱭᱟ, ᱟᱢ ᱫᱚ ᱚᱲᱟᱜ ᱮᱢ ᱫᱮᱠᱷᱟᱣ ᱞᱟᱲᱟᱣ ᱫᱤᱧᱟ᱾ ᱟᱫᱚ ᱫᱮᱠᱷᱟᱣ ᱢᱮ, ᱤᱧᱟᱹᱜ ᱫᱚ ᱪᱮᱫ? ᱟᱢ ᱞᱮᱠᱟ ᱞᱮᱞᱦᱟ ᱛᱚ ᱤᱧ ᱫᱚᱧ ᱵᱟᱝ ᱠᱟᱱᱟ, ᱟᱢ ᱞᱮᱠᱟ ᱵᱩᱲᱵᱟᱠ ᱛᱚᱧ ᱵᱟᱝ ᱠᱟᱱᱟ᱾ ᱚᱱᱟ ᱢᱟᱧ ᱞᱟᱹᱭ ᱠᱟᱜ ᱢᱮᱜᱮ ᱡᱮ ᱨᱤᱞ ᱞᱟᱭᱤᱯᱷ ᱟᱨ ᱨᱤᱭᱮᱞ ᱞᱟᱭᱤᱯᱷ ᱫᱚ ᱡᱩᱫᱟᱹ ᱡᱩᱫᱟᱹ ᱜᱮᱭᱟ᱾ ᱯᱟᱥᱮ ᱱᱚᱣᱟ ᱠᱚᱫᱚ ᱵᱟᱢ ᱯᱟᱲᱦᱟᱣ ᱛᱤᱭᱟᱹᱜ ᱠᱟᱱᱟ, ᱯᱟᱲᱦᱟᱣᱟᱢ ᱦᱟᱸᱜ, ᱪᱮᱫᱟᱢ ᱵᱟᱹᱭ ᱵᱟᱹᱭ ᱛᱮ᱾ ᱚᱠᱟ ᱞᱮᱠᱟᱭ ᱛᱟᱦᱮᱱ ᱠᱟᱱᱟ᱾ ᱟᱨ ᱤᱱᱟᱹ ᱨᱮᱦᱚᱸᱭ ᱢᱮᱱᱟ, ᱵᱟᱠᱚ ᱢᱮᱱᱟ, ᱢᱤᱫᱴᱮᱱ ᱱᱮᱜᱮᱴᱤᱵᱷ ᱠᱟᱛᱷᱟ ᱩᱰᱩᱝᱚᱜᱼᱟ ᱢᱤᱫᱴᱮᱱ ᱪᱤᱡᱽ ᱨᱮ, ᱟᱨᱮ ᱚᱠᱚᱨᱮᱢ ᱩᱫᱩᱜ ᱫᱟᱲᱮᱭᱟᱜ ᱠᱟᱱᱟ ᱥᱮ ᱪᱮᱫ? ᱟᱢᱟᱜ ᱱᱚᱣᱟ ᱮᱰᱵᱷᱟᱱᱥ ᱜᱩᱱᱟᱹᱱ ᱨᱮᱱᱟᱜ ᱜᱟᱲ ᱢᱟᱨᱟᱣ ᱱᱟ᱾ ᱠᱟᱨᱚᱱ ᱪᱮᱫᱟᱜ ᱤᱧ ᱢᱮᱱᱫᱟ, ᱟᱢ ᱫᱚ ᱡᱟᱦᱟᱸᱭ ᱠᱚ ᱢᱮᱱ ᱠᱟᱜ ᱢᱮᱭᱟ ᱠᱤ ᱡᱮ ᱵᱚᱞᱮ ᱟᱢᱟᱜ ᱚᱲᱟᱜ ᱫᱩᱣᱟᱹᱨ ᱫᱮᱠᱷᱟᱣ ᱢᱮ, ᱚᱠᱟᱨᱮᱢ ᱛᱟᱦᱮᱱ ᱠᱟᱱᱟ, ᱚᱠᱟᱨᱮᱢ ᱢᱮᱱᱟᱢᱟ, ᱱᱚᱣᱟ ᱤᱧ ᱢᱮᱛᱟᱣ ᱠᱟᱜ ᱢᱮᱭᱟ ᱵᱷᱤᱰᱤᱭᱳ ᱨᱮ? ᱟᱨ ᱥᱮ ᱱᱚᱣᱟ ᱦᱚᱸᱧ ᱢᱮᱛᱟᱣ ᱠᱟᱜ ᱢᱮᱭᱟ ᱡᱮ ᱵᱟᱢ ᱩᱫᱩᱜ ᱫᱟᱲᱮᱭᱟᱜ ᱠᱟᱱᱟ, ᱱᱚᱣᱟ ᱠᱟᱛᱷᱟᱧ ᱢᱮᱱ ᱠᱟᱜ ᱢᱮᱭᱟ? ᱤᱧ ᱫᱚ ᱟᱢᱟᱜ ᱦᱟᱞᱟᱛ ᱤᱧ ᱠᱩᱞᱤ ᱞᱮᱫ ᱢᱮᱭᱟ, ᱤᱧ ᱦᱟᱞᱟᱛ ᱪᱮᱫ ᱞᱮᱠᱟ ᱦᱟᱞᱟᱛ ᱨᱮ ᱢᱮᱱᱟᱢᱟ, ᱚᱱᱟ ᱤᱧ ᱫᱚ ᱚᱰᱤᱭᱮᱱᱥ ᱤᱧ ᱞᱟᱹᱭᱟᱫ ᱠᱚ ᱛᱟᱦᱮᱱᱟ᱾ ᱟᱨ ᱟᱢ ᱫᱚ ᱵᱩᱲᱵᱟᱠ ᱞᱮᱠᱟ ᱪᱮᱫ ᱮᱢ ᱪᱤᱠᱟ ᱠᱮᱫᱟ? ᱡᱮ ᱵᱚᱞᱮ ᱚᱲᱟᱜ ᱫᱩᱣᱟᱹᱨ ᱩᱫᱩᱜ ᱮᱢ ᱞᱟᱜᱟᱣ ᱮᱱᱟ᱾ ᱟᱫᱚ ᱚᱸᱰᱮ ᱜᱮ ᱢᱟ ᱵᱟᱢ ᱵᱩᱡᱷᱟᱹᱣ ᱞᱮᱫ ᱨᱤᱞ ᱞᱟᱭᱤᱯᱷ ᱟᱨ ᱨᱤᱭᱮᱞ ᱞᱟᱭᱤᱯᱷ ᱫᱚ ᱪᱮᱫ ᱠᱚ ᱢᱮᱛᱟᱜᱼᱟ᱾ ᱟᱫᱚ ᱪᱮᱫ ᱟᱫᱚᱧ ᱢᱮᱛᱟᱢᱟ, ᱟᱨ ᱛᱤᱱᱟᱹᱜ ᱤᱧ ᱪᱮᱫ ᱟᱢᱟ ᱤᱧᱟᱹᱜ ᱠᱷᱟᱭᱫᱟ? ᱟᱢ ᱱᱚᱣᱟ ᱡᱤᱱᱤᱥ ᱜᱮ ᱵᱟᱢ ᱯᱟᱹᱦᱤᱞ ᱨᱮ ᱟᱢ ᱵᱩᱡᱷᱟᱹᱣ ᱞᱮᱢ, ᱨᱤᱞ ᱞᱟᱭᱤᱯᱷ ᱟᱨ ᱨᱤᱭᱮᱞ ᱞᱟᱭᱤᱯᱷ ᱪᱮᱫ ᱠᱚ ᱢᱮᱛᱟᱜᱼᱟ? ᱟᱢ ᱫᱚ ᱨᱤᱞ ᱨᱮᱞᱟᱝ ᱛᱚᱨᱠᱚᱜ ᱠᱟᱱᱟ, ᱟᱢ ᱫᱚ ᱨᱤᱭᱮᱞ ᱨᱮᱢ ᱤᱫᱤ ᱟᱲᱮ ᱠᱟᱜᱼᱟ᱾ ᱟᱫᱚ ᱤᱧᱟᱹᱜ ᱫᱚ ᱪᱮᱫ ᱪᱤᱠᱟᱹᱜᱼᱟ? ᱤᱫᱤ ᱞᱟᱲᱟᱭ ᱢᱮ᱾ ᱟᱫᱚ ᱵᱩᱲᱵᱟᱠ ᱵᱟᱠᱷᱟᱱ ᱪᱤᱞᱤ ᱠᱟᱱᱟ? ᱡᱚᱛᱚ ᱠᱷᱚᱱ ᱞᱟᱹᱴᱩ ᱵᱩᱲᱵᱟᱠ ᱫᱚ ᱟᱢ ᱠᱟᱱ ᱜᱮᱭᱟᱢ᱾ ᱤᱧ ᱫᱚ ᱵᱟᱹᱧ ᱢᱮᱛᱟᱣ ᱠᱟᱜ ᱢᱮᱭᱟ ᱡᱮ ᱚᱲᱟᱜ ᱫᱮᱠᱷᱟᱣᱟᱹᱧ ᱢᱮ, ᱥᱮ ᱚᱱᱟᱧ ᱢᱮᱱ ᱠᱟᱜ ᱢᱮᱭᱟ ᱠᱤ? ᱡᱮ ᱚᱠᱟᱨᱮᱢ ᱫᱮᱠᱷᱟᱣᱟᱹᱧ ᱠᱟᱱᱟ, ᱚᱱᱠᱟᱧ ᱢᱮᱱ ᱠᱟᱜ ᱢᱮᱭᱟ? ᱵᱟᱹᱧ ᱢᱮᱱ ᱠᱟᱜ ᱢᱮᱭᱟ᱾ ᱛᱚ ᱟᱢ ᱫᱚ ᱫᱮᱠᱷᱟᱣ, ᱟᱢ ᱟᱢ ᱛᱮᱜᱮᱢ ᱫᱮᱠᱷᱟᱣ ᱮᱲᱮᱫᱟ, ᱟᱢ ᱟᱢ ᱛᱮᱜᱮ ᱠᱟᱛᱷᱟᱢ ᱵᱟᱹᱲᱛᱤ ᱮᱲᱮᱫᱟ᱾ ᱛᱚ ᱚᱱᱟ ᱫᱚ ᱚᱠᱚᱭᱟᱜ ᱜᱟᱹᱞᱛᱤ ᱠᱟᱱᱟ, ᱤᱧᱟᱹᱜ ᱥᱮ ᱟᱢᱟᱜ? ᱟᱢᱟᱜ ᱜᱮ ᱡᱚᱛᱚ ᱜᱟᱹᱞᱛᱤ ᱠᱟᱱᱟ᱾ ᱟᱨᱮ ᱭᱟᱨ, ᱠᱩᱪᱷᱩ ᱜᱤ ᱫᱚ ᱟᱞᱚᱢ ᱨᱚᱲᱟ᱾ ᱟᱨᱮ ᱭᱟᱨ, ᱠᱩᱪᱷᱩ ᱜᱤ ᱫᱚ ᱟᱞᱚᱢ ᱨᱚᱲᱟ᱾ ᱟᱨᱮ ᱭᱟᱨ, ᱠᱩᱪᱷᱩ ᱜᱤ ᱫᱚ ᱟᱞᱚᱢ ᱨᱚᱲᱟ᱾ ᱵᱤᱨ ᱥᱩᱠᱨᱤ ᱪᱮᱫ ᱞᱮᱠᱟᱱᱟᱜ ᱛᱟᱦᱮᱱ ᱠᱟᱱᱟ, ᱥᱚᱝᱥᱚᱫ ᱵᱤᱫᱷᱟᱭᱚᱠᱟᱜ ᱤᱧ ᱵᱷᱤᱰᱤᱭᱳᱧ ᱵᱮᱱᱟᱣ ᱮᱫᱟ᱾ ᱟᱢᱟᱜ ᱚᱣᱠᱟᱛ ᱢᱮᱱᱟᱜᱼᱟ ᱵᱮᱱᱟᱣ ᱨᱮᱭᱟᱜ, ᱟᱢ ᱵᱮᱱᱟᱣ ᱠᱟᱛᱮ ᱫᱮᱠᱷᱟᱣ ᱢᱮ᱾ ᱟᱵᱮ ᱰᱩᱯᱞᱤᱠᱮᱴ ᱥᱟᱱᱛᱟᱞ, ᱥᱚᱝᱥᱚᱫ ᱟᱨ ᱵᱤᱫᱷᱟᱭᱚᱠᱟᱜ ᱵᱷᱤᱰᱤᱭᱳ ᱢᱟ ᱠᱟᱹᱴᱤᱡ ᱠᱟᱹᱴᱤᱡ ᱤᱭᱩᱴᱩᱵᱟᱨ ᱦᱚᱸᱠᱚ ᱵᱮᱱᱟᱣᱮᱫ ᱠᱟᱱ ᱜᱮᱭᱟ᱾ ᱵᱟᱪᱪᱚ ᱣᱟᱞᱟ ᱵᱟᱛ ᱠᱤᱭᱩᱸ ᱠᱟᱨᱛᱮ ᱦᱳ ᱭᱟᱨ? ᱵᱮᱱᱟᱣ ᱠᱷᱟᱱ ᱞᱟᱹᱴᱩ ᱞᱟᱹᱴᱩ ᱢᱚᱱᱛᱨᱤᱭᱟᱜ ᱵᱮᱱᱟᱣ ᱢᱮ, ᱯᱨᱚᱫᱷᱟᱱ ᱢᱚᱱᱛᱨᱤᱭᱟᱜ ᱵᱮᱱᱟᱣ ᱢᱮ, ᱢᱩᱠᱷᱭᱚ ᱢᱚᱱᱛᱨᱤᱭᱟᱜ ᱵᱮᱱᱟᱣ ᱢᱮ᱾ ᱡᱮᱢᱚᱱ ᱠᱤ ᱤᱧᱤᱧ ᱵᱮᱱᱟᱣ ᱵᱟᱲᱟ ᱟᱠᱟᱫᱼᱟ, ᱟᱢᱮᱢ ᱧᱮᱞ ᱠᱟᱜ ᱜᱮᱭᱟ ᱤᱧᱟᱹᱜ ᱪᱮᱱᱮᱞ ᱨᱮ᱾ ᱡᱩᱫᱤ ᱵᱟᱢ ᱧᱮᱞ ᱠᱟᱜ ᱠᱷᱟᱡ, ᱱᱚᱣᱟ ᱥᱟᱭᱤᱰ ᱨᱮ ᱧᱮᱞ ᱢᱮ, ᱦᱮᱢᱚᱱᱛ ᱥᱚᱨᱠᱟᱨ ᱵᱤᱨᱳᱫᱷ ᱛᱮ ᱛᱤᱱᱟᱹᱜ ᱜᱟᱱ ᱵᱷᱤᱰᱤᱭᱳᱧ ᱵᱮᱱᱟᱣ ᱟᱠᱟᱫᱼᱟ᱾ ᱟᱢᱟᱜ ᱠᱷᱚᱢᱚᱛᱟ ᱢᱮᱱᱟᱜᱼᱟ? ᱟᱢᱟᱜ ᱚᱣᱠᱟᱛ ᱢᱮᱱᱟᱜᱼᱟ ᱦᱮᱢᱚᱱᱛ ᱥᱚᱨᱠᱟᱨ ᱵᱤᱨᱳᱫᱷ ᱛᱮ ᱠᱟᱛᱷᱟ ᱨᱚᱲ? ᱜᱟᱹᱭ ᱵᱟᱛᱷᱟᱱ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱡᱚᱞᱦᱟ ᱢᱩᱥᱞᱟᱹ ᱴᱷᱮᱱ ᱥᱟᱱᱛᱟᱲ ᱦᱚᱯᱚᱱ ᱠᱚ ᱫᱟᱞ ᱦᱚᱪᱚ ᱞᱮᱱᱟ, ᱚᱱᱟ ᱨᱮᱱᱟᱜ ᱛᱤᱱᱟᱹᱜ ᱵᱷᱤᱰᱤᱭᱳᱢ ᱵᱮᱱᱟᱣ ᱠᱟᱜᱼᱟ, ᱟᱢ ᱞᱟᱹᱭᱟᱹᱧ ᱢᱮᱥᱮ ᱤᱧ᱾ ᱟᱨ ᱚᱱᱟ ᱩᱱ ᱚᱠᱛᱚ ᱨᱮ ᱦᱮᱢᱚᱱᱛ ᱥᱚᱨᱮᱱᱟᱜ ᱵᱤᱨᱳᱫᱷ ᱛᱮ ᱤᱧ ᱛᱤᱱᱟᱹᱜ ᱵᱷᱤᱰᱤᱭᱳᱧ ᱵᱮᱱᱟᱣ ᱠᱟᱜᱼᱟ, ᱟᱢ ᱪᱮᱠ ᱢᱮ ᱫᱩ, ᱪᱮᱠ ᱠᱟᱛᱮ ᱧᱮᱞ ᱢᱮ, ᱪᱮᱱᱮᱞ ᱨᱮ ᱵᱚᱞᱚᱜ ᱢᱮ ᱟᱨ ᱪᱮᱠ ᱢᱮ ᱟᱨ ᱧᱮᱞ ᱢᱮ᱾ ᱟᱢ ᱥᱚᱝᱥᱚᱫ ᱟᱨ ᱵᱤᱫᱷᱟᱭᱚᱠ ᱨᱮᱱᱟᱜ ᱠᱟᱛᱷᱟ ᱫᱚ ᱟᱞᱚᱢ ᱞᱟᱹᱭᱟᱹᱧᱟ, ᱰᱟᱭᱨᱮᱠᱴ ᱢᱩᱠᱷᱭᱚ ᱢᱚᱱᱛᱨᱤᱭᱟᱜ ᱞᱟᱹᱭᱟᱹᱧ ᱢᱮ᱾ ᱢᱩᱠᱷᱭᱚ ᱢᱚᱱᱛᱨᱤ ᱤᱧ ᱛᱤᱱᱟᱹᱜ ᱰᱷᱮᱨ ᱵᱷᱤᱰᱤᱭᱳᱧ ᱵᱮᱱᱟᱣ ᱠᱟᱜᱼᱟ ᱢᱩᱠᱷᱭᱚ ᱢᱚᱱᱛᱨᱤ ᱠᱷᱤᱞᱟᱯ ᱨᱮ, ᱟᱢ ᱤᱧᱟᱹᱜ ᱪᱮᱱᱮᱞ ᱨᱮ ᱪᱮᱠ ᱢᱮ ᱟᱨ ᱧᱮᱞ ᱢᱮ ᱫᱩ᱾ ᱟᱨ ᱟᱢ ᱦᱤᱢᱢᱚᱛ ᱢᱮᱱᱟᱜ ᱛᱟᱢᱟ ᱡᱮ ᱵᱚᱞᱮ ᱢᱩᱠᱷᱭᱚ ᱢᱚᱱᱛᱨᱤ ᱠᱷᱤᱞᱟᱯ ᱨᱮ ᱟᱢ ᱵᱷᱤᱰᱤᱭᱳᱢ ᱵᱮᱱᱟᱣᱟ? ᱟᱢ ᱚᱱᱟ ᱜᱤᱫᱽᱨᱟᱹᱣᱟᱜ ᱵᱷᱤᱰᱤᱭᱳᱢ ᱵᱮᱱᱟᱣ ᱫᱮᱭᱟ, ᱩᱱᱠᱩ ᱥᱚᱝᱥᱚᱫ ᱵᱤᱫᱷᱟᱭᱚᱠ ᱱᱩᱠᱩ ᱠᱚᱫᱚ ᱜᱤᱫᱽᱨᱟᱹ ᱠᱚᱠᱚ ᱵᱮᱱᱟᱣ ᱵᱟᱲᱟᱭᱟ᱾ ᱢᱩᱠᱷᱭᱚ ᱢᱚᱱᱛᱨᱤ ᱢᱟᱥᱮ ᱱᱚᱝᱠᱟ ᱨᱳᱥᱴᱤᱝ ᱞᱟᱜᱟᱭᱮᱢ ᱥᱮ ᱱᱚᱝᱠᱟ ᱩᱞᱴᱟᱹ ᱯᱟᱞᱴᱟ ᱢᱮᱛᱟ ᱞᱟᱜᱟᱣᱟᱭ ᱢᱮ᱾ ᱜᱟᱹᱭ ᱵᱟᱛᱷᱟᱱ ᱨᱮ ᱡᱟᱦᱟᱸ ᱜᱷᱚᱴᱚᱱᱟ ᱜᱷᱚᱴᱟᱣ ᱞᱮᱱᱟ, ᱦᱮᱢᱚᱱᱛ ᱥᱚᱨᱠᱟᱨ ᱛᱤᱱᱟᱹᱜ ᱠᱟᱡᱟᱠ, ᱛᱤᱱᱟᱹᱜ ᱩᱱᱤᱭᱟᱜ ᱵᱤᱨᱳᱫᱷ ᱛᱤᱧ ᱵᱮᱱᱟᱣ ᱠᱟᱜᱼᱟ ᱵᱷᱤᱰᱤᱭᱳ᱾ ᱟᱢᱟᱜ ᱠᱷᱚᱢᱚᱛᱟ ᱢᱮᱱᱟᱜᱼᱟ ᱵᱮᱱᱟᱣ ᱞᱟᱹᱜᱤᱫ ᱛᱮ, ᱵᱮᱱᱟᱣ ᱞᱟᱜᱟᱭ ᱢᱮ, ᱦᱤᱢᱢᱚᱛ ᱢᱮᱱᱟᱜ ᱛᱟᱢᱟ, ᱟᱢᱟᱜ ᱚᱣᱠᱟᱛ ᱛᱤᱱᱟᱹᱜ ᱢᱮᱱᱟᱜᱼᱟ, ᱡᱩᱫᱤ ᱚᱣᱠᱟᱛ ᱢᱮᱱᱟᱜ ᱠᱷᱟᱡ ᱚᱱᱟ ᱵᱷᱤᱰᱤᱭᱳ ᱦᱮᱢᱚᱱᱛ ᱥᱚᱨᱠᱟᱨ ᱵᱤᱨᱳᱫᱷ ᱛᱮ ᱟᱹᱜᱩᱭ ᱢᱮ, ᱟᱢ ᱧᱮᱞ ᱢᱤᱭᱟᱹᱧ᱾ ᱟᱢ ᱞᱮᱠᱟᱱ ᱚᱱᱠᱟ ᱥᱮᱭᱟ ᱵᱩᱥᱩᱵ ᱤᱭᱩᱴᱩᱵᱟᱨ ᱢᱮᱱᱟᱜ ᱠᱚᱣᱟ ᱠᱤ ᱠᱟᱹᱴᱤᱡ ᱢᱟᱹᱴᱤᱡ ᱦᱚᱲ ᱠᱚ ᱨᱚᱲ ᱠᱚᱣᱟ, ᱥᱚᱢᱟᱡᱽ ᱨᱮᱱ ᱦᱚᱲ ᱠᱚ ᱨᱚᱲ ᱠᱚᱣᱟ, ᱢᱮᱱᱠᱷᱟᱱ ᱞᱟᱹᱴᱩ ᱞᱟᱹᱴᱩ ᱵᱤᱫᱷᱟᱭᱚᱠ, ᱥᱟᱝᱥᱚᱫ, ᱞᱟᱹᱴᱩ ᱞᱟᱹᱴᱩ ᱯᱚᱫ ᱥᱚᱝᱜᱚᱴᱷᱚᱱ ᱦᱚᱲ ᱪᱮᱫ ᱦᱚᱸ ᱵᱟᱯᱮ ᱨᱚᱲ ᱫᱟᱲᱮᱭᱟᱠᱚᱣᱟ᱾ ᱤᱧ ᱱᱚᱣᱟ ᱳᱯᱮᱱ ᱪᱮᱞᱮᱧᱡᱽ ᱮᱢᱟᱢ ᱠᱟᱱᱟ, ᱟᱢ ᱢᱚᱛᱚᱡ ᱫᱚ ᱵᱟᱝ, ᱟᱢ ᱥᱟᱶᱛᱮ ᱛᱟᱢᱟᱢ ᱤᱭᱩᱴᱩᱵᱟᱨ ᱦᱚᱸ, ᱚᱠᱚᱭ ᱫᱚ ᱞᱟᱠᱷ ᱞᱟᱠᱷ ᱥᱟᱵᱥᱠᱨᱟᱭᱵᱟᱨ ᱢᱮᱱᱟᱜ ᱠᱚ ᱨᱮᱦᱚᱸ᱾ ᱱᱚᱜᱼᱚ ᱱᱚᱰᱮ ᱜᱮ ᱟᱯᱮᱭᱟᱜ ᱜᱟᱹᱞᱛᱤ ᱫᱚ᱾ ᱪᱮ ᱵᱚᱞᱮ ᱤᱧ ᱥᱚᱸᱜᱮᱢ ᱴᱟᱠᱨᱟᱜ ᱠᱟᱱᱟ, ᱤᱧ ᱥᱚᱸᱜᱮ ᱴᱟᱠᱨᱟᱜ ᱢᱮᱥᱮ ᱭᱟ᱾ ᱫᱤᱥᱚᱢ ᱨᱮᱱ ᱤᱭᱩᱴᱩᱵᱟᱨ ᱫᱚ ᱪᱮᱫᱟᱜ ᱮᱢ ᱥᱮᱞᱮᱫ ᱮᱫ ᱠᱚᱣᱟ ᱱᱚᱣᱟ ᱢᱚᱫᱽᱫᱷᱮ ᱨᱮᱫᱚ? ᱪᱮᱫᱟᱜ ᱮᱢ ᱥᱮᱞᱮᱫ ᱮᱫ ᱠᱚᱣᱟ? ᱥᱮᱭᱟ ᱵᱩᱥᱩᱵ ᱫᱚ ᱩᱱᱠᱩ ᱫᱚᱠᱚ ᱵᱟᱝ ᱠᱟᱱᱟ, ᱩᱱᱠᱩ ᱫᱚᱠᱚ ᱵᱷᱟᱞᱮ ᱜᱮᱭᱟ᱾ ᱥᱮᱭᱟ ᱵᱩᱥᱩᱵ ᱫᱚ ᱟᱢ ᱠᱟᱱᱟᱢ, ᱵᱩᱡᱷᱟᱹᱣ ᱫᱟᱢ? ᱟᱢ ᱱᱚᱜᱼᱚ ᱱᱚᱝᱠᱟ ᱜᱮ ᱟᱯᱮ ᱫᱷᱚᱨᱚᱢ ᱨᱮᱱ ᱦᱚᱲ ᱡᱟᱦᱟᱸᱭ ᱢᱮᱱᱟᱜ ᱠᱚᱣᱟ, ᱵᱟᱹᱲᱤᱡᱟᱠᱚ, ᱵᱟᱹᱲᱤᱡ ᱠᱟᱛᱮ ᱛᱟᱭᱚᱢ ᱛᱮᱠᱚ ᱦᱩᱫᱤᱥᱚᱜᱼᱟ ᱡᱮ ᱪᱮᱫ ᱤᱧ ᱨᱚᱲ ᱵᱟᱹᱲᱤᱡ ᱠᱮᱫᱟ᱾ ᱪᱮ ᱟᱢ ᱫᱮ ᱤᱧ ᱥᱟᱶᱛᱮ ᱡᱚᱛᱚ ᱫᱤᱥᱚᱢ ᱨᱮᱱ ᱤᱭᱩᱴᱩᱵᱟᱨ ᱟᱢ ᱡᱮ ᱱᱚᱝᱠᱟ ᱥᱮᱭᱟ ᱵᱩᱥᱩᱵ ᱮᱢ ᱢᱮᱛᱟ ᱠᱚ ᱠᱟᱱᱟ, ᱟᱨ ᱩᱱᱠᱩᱣᱟᱜ ᱚᱠᱟᱛᱮᱢ ᱫᱮᱠᱷᱟᱣ ᱟᱠᱚ ᱠᱟᱱᱟ, ᱟᱢ ᱠᱤ ᱛᱤᱱᱟᱹᱜ ᱜᱟᱱ ᱵᱷᱟᱞᱤᱢ ᱠᱟᱹᱢᱤᱭᱮᱫᱟ, ᱢᱤᱫᱴᱟᱝ ᱦᱩᱫᱤᱥᱚᱜ ᱢᱮ, ᱢᱤᱫᱴᱟᱝ ᱦᱩᱫᱤᱥᱚᱜ ᱢᱮ᱾ ᱪᱮᱫ ᱮᱢ ᱨᱚᱲ ᱮᱫᱟ ᱟᱢ, ᱟᱢ ᱦᱩᱫᱤᱥᱚᱜ ᱢᱮ᱾ ᱛᱚ ᱜᱟᱛᱮ ᱠᱚ, ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱱᱩᱭᱟᱜ ᱫᱤᱢᱟᱜᱽ ᱜᱟᱲ ᱢᱟᱨᱟᱣ ᱪᱟᱵᱟᱣ ᱠᱟᱱᱟ ᱡᱮ ᱪᱮᱫ ᱮ ᱨᱚᱲᱟ ᱟᱨ ᱵᱟᱭ ᱨᱚᱲᱟ᱾ ᱤᱧ ᱥᱚᱸᱜᱮᱢ ᱴᱟᱠᱨᱟᱜ ᱠᱟᱱᱟ, ᱤᱧ ᱥᱚᱸᱜᱮ ᱴᱟᱠᱨᱟᱣ ᱢᱮᱥᱮ ᱭᱟ᱾ ᱟᱢ ᱮᱴᱟᱜ ᱤᱭᱩᱴᱩᱵᱟᱨ ᱟᱜ ᱫᱚ ᱪᱮᱫᱟᱜ ᱠᱟᱛᱷᱟᱢ ᱨᱟᱠᱟᱵ ᱮᱫᱟ? ᱚᱰᱤᱭᱮᱱᱥᱟᱜ ᱟᱨ ᱤᱭᱩᱴᱩᱵᱟᱨᱟᱜ ᱠᱟᱛᱷᱟ ᱤᱧ ᱥᱟᱢᱟᱝ ᱨᱮ ᱢᱟᱹᱛ ᱢᱟᱹᱛ ᱟᱞᱚᱢ ᱨᱟᱠᱟᱵᱟ, ᱵᱟᱠᱷᱟᱡ ᱟᱢᱟᱜ ᱯᱟᱨᱫᱟ ᱞᱟᱝ ᱚᱲᱮᱡ ᱛᱟᱢᱟ, ᱱᱤᱭᱟᱹᱧ ᱞᱟᱹᱭ ᱫᱚᱦᱚ ᱟᱢ ᱠᱟᱱᱟ᱾ ᱴᱷᱤᱠ ᱜᱮᱭᱟ? ᱤᱭᱩᱴᱩᱵᱟᱨ ᱛᱤᱱᱟᱹᱜ ᱵᱚᱭᱦᱟ ᱢᱮᱱᱟᱜ ᱠᱚᱣᱟ, ᱱᱩᱠᱩ ᱢᱟᱹᱛ ᱢᱟᱹᱛ ᱪᱮᱫ ᱦᱚᱸ ᱟᱞᱚᱢ ᱢᱮᱛᱟᱣ ᱠᱚᱣᱟ ᱩᱞᱴᱟᱹ ᱯᱟᱞᱴᱟ᱾ ᱟᱨ ᱡᱟᱦᱟᱸ ᱛᱤᱱᱟᱹᱜ ᱜᱮ ᱚᱰᱤᱭᱮᱱᱥ ᱢᱮᱱᱟᱜ ᱠᱚᱣᱟ ᱧᱮᱧᱮᱞ ᱦᱚᱲ, ᱱᱩᱠᱩ ᱩᱞᱴᱟᱹ ᱯᱟᱞᱴᱟ ᱟᱞᱚᱢ ᱢᱮᱛᱟᱣ ᱠᱚᱣᱟ᱾ ᱡᱟᱵ ᱱᱩᱠᱩᱢ ᱢᱮᱛᱟᱣ ᱠᱚᱣᱟ ᱵᱟᱝ, ᱤᱧᱟᱹᱜ ᱠᱷᱚᱯᱲᱤᱢ ᱠᱷᱟᱨᱟᱯᱟ, ᱟᱢᱟᱜ ᱯᱟᱨᱫᱟ ᱚᱲᱮᱡ ᱠᱟᱛᱮᱧ ᱚᱲᱮᱡᱟ᱾ ᱴᱷᱤᱠ ᱜᱮᱭᱟ? ᱱᱚᱣᱟ ᱫᱤᱥᱟᱹ ᱠᱟᱜ ᱢᱮ᱾ ᱛᱚ ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾